ᱱᱤᱛᱚᱜ ᱡᱟᱦᱟᱸ ᱤᱛᱩᱫ ᱥᱤᱸᱫᱩᱨ ᱠᱚ ᱧᱮᱞᱚᱜ ᱠᱟᱱᱟ, ᱤᱛᱩᱫ ᱥᱤᱸᱫᱩᱨ ᱛᱤᱱ ᱨᱮ ᱦᱩᱭᱩᱜ ᱨᱮᱭᱟᱜ ᱠᱟᱛᱷᱟ ᱯᱮ ᱵᱟᱲᱟᱭᱟ? ᱥᱮᱛᱟᱜ ᱵᱮᱲᱟ, ᱪᱟᱸᱫᱚ ᱨᱟᱠᱟᱵ ᱥᱟᱶᱛᱮ᱾ ᱚᱱᱟ ᱛᱮᱠᱚ ᱥᱮᱨᱮᱧᱟ, "ᱪᱟᱸᱫᱚᱭ ᱨᱟᱠᱟᱵ ᱠᱟᱱᱟ ᱡᱤᱨᱤ ᱦᱤᱨᱤ, ᱤᱧ ᱠᱚ ᱫᱮᱡᱤᱧ ᱠᱟᱱᱟ ᱫᱟᱹᱣᱲᱟᱹ ᱪᱮᱛᱟᱱ᱾ ᱚᱠᱟᱭᱮᱱᱟ ᱱᱟᱵᱤᱱ ᱯᱟᱱ ᱯᱩᱸᱜᱤ ᱜᱤᱨᱟᱹ ᱰᱟᱹᱨ, ᱫᱟᱹᱣᱲᱟᱹ ᱪᱮᱛᱟᱱ ᱠᱷᱚᱱ ᱫᱚ᱾" ᱡᱚᱦᱟᱨ ᱜᱮ ᱜᱟᱛᱮ ᱠᱚ, ᱡᱟᱦᱟᱸ ᱦᱩᱰᱤᱧ ᱢᱟᱪᱷᱟ ᱵᱷᱤᱰᱤᱭᱳ ᱠᱞᱤᱯᱥ ᱯᱮ ᱟᱸᱡᱚᱢ ᱠᱮᱜᱼᱟ, ᱱᱚᱣᱟ ᱫᱚ ᱵᱟᱥ ᱱᱚᱣᱟ ᱠᱟᱛᱷᱟ ᱜᱮ ᱯᱩᱨᱟᱹ ᱟᱯᱮ ᱵᱷᱤᱰᱤᱭᱳ ᱦᱟᱹᱵᱤᱡ ᱧᱮᱞ ᱯᱮ᱾ ᱟᱨ ᱪᱮᱱᱮᱞ ᱱᱚᱝᱠᱟᱱᱟᱜ ᱥᱟᱵᱥᱠᱨᱟᱭᱤᱵ ᱛᱟᱵᱚᱱ ᱯᱮ, ᱪᱮᱱᱮᱞ ᱥᱟᱵᱥᱠᱨᱟᱭᱤᱵ ᱯᱮ ᱥᱟᱱᱟᱢ ᱥᱟᱸᱫᱮᱥ ᱪᱮᱱᱮᱞ, ᱟᱨ ᱥᱟᱶᱛᱮ ᱮᱴᱟᱜ ᱠᱚᱦᱚᱸ ᱥᱮᱭᱟᱨ ᱠᱚ ᱛᱟᱵᱚᱱ ᱯᱮ᱾ ᱟᱨ ᱡᱟᱦᱟᱸᱭ ᱱᱩᱭ ᱜᱚᱢᱠᱮ ᱠᱟᱱᱟᱭ, ᱱᱩᱭ ᱫᱚ ᱠᱟᱱᱟᱭ ᱦᱟᱨᱤᱠᱮᱥ ᱢᱩᱨᱢᱩ᱾ ᱟᱨ ᱱᱚᱝᱠᱟ ᱜᱮ ᱟᱹᱰᱤ ᱢᱚᱡᱽ ᱟᱵᱚ ᱥᱚᱢᱟᱡᱽ ᱨᱮᱭᱟᱜ ᱠᱟᱛᱷᱟ ᱦᱚᱲ ᱛᱟᱞᱟᱨᱮ ᱫᱩᱲᱩᱵ ᱠᱟᱛᱮ, ᱟᱹᱛᱩ ᱟᱹᱛᱩ ᱯᱨᱚᱪᱟᱨ ᱠᱟᱛᱮ, ᱱᱩᱭ ᱜᱚᱢᱠᱮ ᱟᱨᱦᱚᱸ ᱟᱹᱰᱤ ᱠᱚ ᱟᱭᱢᱟᱱ ᱦᱚᱲ ᱱᱚᱝᱠᱟᱱᱟᱜ ᱠᱟᱛᱷᱟᱭ ᱥᱮᱬᱟ ᱟᱠᱚ ᱠᱟᱱᱟ ᱟᱨᱮ ᱞᱟᱹᱭ ᱟᱠᱚ ᱠᱟᱱᱟ ᱟᱵᱚᱣᱟᱜ ᱥᱚᱢᱟᱡᱽ ᱨᱮ ᱚᱠᱟ ᱞᱮᱠᱟ ᱵᱚᱱ ᱵᱟᱯᱞᱟᱜᱼᱟ ᱟᱨ ᱵᱤᱨ ᱨᱟᱠᱟᱵ ᱛᱚᱨᱟ ᱵᱟᱯᱞᱟ ᱜᱮ ᱪᱮᱫᱟᱜ, ᱥᱮ ᱟᱵᱚ ᱪᱮᱫᱟᱜ ᱫᱟᱹᱣᱲᱟᱹ ᱨᱮᱵᱚᱱ ᱫᱮᱡᱚᱜᱼᱟ᱾ ᱟᱨ ᱱᱟᱦᱟᱜ ᱱᱤᱛᱚᱜ ᱠᱩᱲᱤ ᱠᱚᱲᱟ ᱣᱟᱴᱥᱮᱯ ᱛᱮ, ᱯᱷᱮᱥᱵᱩᱠ ᱛᱮ ᱵᱚᱱ ᱧᱟᱯᱟᱢ ᱠᱟᱱᱟ ᱟᱨ ᱡᱟᱦᱟᱸ ᱢᱟᱱ ᱛᱟᱦᱟᱸ ᱟᱺᱜᱤᱨ ᱠᱟᱛᱮ ᱠᱚ ᱪᱟᱞᱟᱜ ᱠᱟᱱᱟ, ᱵᱚᱪᱷᱚᱨ ᱫᱤᱱ, 2 ᱵᱚᱪᱷᱚᱨ ᱫᱤᱱ ᱚᱱᱛᱮ ᱨᱮᱠᱚ ᱛᱟᱦᱮᱱ ᱠᱟᱱᱟ᱾ ᱱᱩᱠᱩ ᱠᱚ ᱞᱟᱹᱜᱤᱫ ᱛᱤᱱᱟᱹᱜ ᱢᱩᱥᱠᱤᱞ ᱦᱩᱭᱩᱜᱼᱟ, ᱛᱤᱱᱟᱹᱜ ᱠᱚᱥᱴᱚ ᱛᱟᱭᱚᱢ ᱫᱤᱱ ᱦᱩᱭ ᱫᱟᱲᱮᱭᱟᱜᱼᱟ᱾ ᱛᱚ ᱱᱩᱭ ᱜᱚᱢᱠᱮ ᱣᱟᱜ ᱠᱟᱛᱷᱟ ᱟᱸᱡᱚᱢ ᱛᱟᱵᱚᱱ ᱯᱮ᱾ ᱟᱨᱤᱧ ᱟᱥᱚᱜ ᱠᱟᱱᱟ ᱱᱚᱝᱠᱟ ᱡᱮᱢᱚᱱ ᱜᱤᱫᱽᱨᱟᱹ ᱠᱚ, ᱡᱩᱣᱟᱹᱱ ᱟᱠᱟᱱ ᱠᱚᱲᱟ ᱠᱩᱲᱤ ᱠᱚ ᱡᱮᱢᱚᱱ ᱟᱞᱚᱵᱚᱱ ᱠᱟᱹᱢᱤ ᱢᱟ᱾ ᱛᱚ ᱢᱟ ᱡᱟᱹᱥᱛᱤ ᱫᱚ ᱵᱟᱝ ᱢᱮᱱ ᱠᱟᱛᱮ ᱟᱯᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱛᱟᱦᱮᱱ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱱᱤᱛᱚᱜ ᱡᱟᱦᱟᱸ ᱤᱛᱩᱫ ᱥᱤᱸᱫᱩᱨ ᱠᱚ ᱧᱮᱞᱚᱜ ᱠᱟᱱᱟ, ᱤᱛᱩᱫ ᱥᱤᱸᱫᱩᱨ ᱛᱤᱱ ᱨᱮ ᱦᱩᱭᱩᱜ ᱨᱮᱭᱟᱜ ᱠᱟᱛᱷᱟ ᱯᱮ ᱵᱟᱲᱟᱭᱟ? ᱥᱮᱛᱟᱜ ᱵᱮᱲᱟ, ᱪᱟᱸᱫᱚ ᱨᱟᱠᱟᱵ ᱥᱟᱶᱛᱮ᱾ ᱚᱱᱟ ᱛᱮᱠᱚ ᱥᱮᱨᱮᱧᱟ, "ᱪᱟᱸᱫᱚᱭ ᱨᱟᱠᱟᱵ ᱠᱟᱱᱟ ᱡᱤᱨᱤ ᱦᱤᱨᱤ, ᱤᱧ ᱠᱚ ᱫᱮᱡᱤᱧ ᱠᱟᱱᱟ ᱫᱟᱹᱣᱲᱟᱹ ᱪᱮᱛᱟᱱ᱾ ᱚᱠᱟᱭᱮᱱᱟ ᱱᱟᱵᱤᱱ ᱯᱟᱱ ᱯᱩᱸᱜᱤ ᱜᱤᱨᱟᱹ ᱰᱟᱹᱨ, ᱫᱟᱹᱣᱲᱟᱹ ᱪᱮᱛᱟᱱ ᱠᱷᱚᱱ ᱫᱚ ᱟᱬᱜᱚ ᱠᱟᱹᱧ ᱵᱤᱱ᱾ ᱵᱟᱵᱟᱭ ᱟᱛᱟᱝ ᱟᱠᱟᱫ ᱛᱷᱟᱹᱨᱤ ᱨᱮ ᱪᱟᱞ ᱴᱟᱠᱟ, ᱟᱭᱳᱭ ᱵᱟᱸᱫᱮ ᱟᱠᱟᱫ ᱠᱷᱟᱸᱰᱟ ᱞᱩᱜᱽᱲᱤ, ᱪᱤᱠᱟ ᱢᱮᱭᱟ ᱱᱟᱞᱮ ᱜᱟᱛᱮ ᱠᱩᱲᱤ᱾" ᱟᱨ ᱱᱤᱛᱚᱜ ᱡᱟᱦᱟᱸ ᱥᱳᱥᱟᱞ ᱢᱤᱰᱤᱭᱟ ᱠᱚᱨᱮ ᱤᱛᱩᱫ ᱥᱤᱸᱫᱩᱨ ᱠᱚ ᱧᱮᱞᱚᱜ ᱠᱟᱱᱟ, ᱪᱮᱫ ᱞᱮᱠᱟ ᱠᱚ ᱤᱛᱩᱫ ᱥᱤᱸᱫᱩᱨᱚᱜ ᱠᱟᱱᱟ ᱵᱟᱲᱟᱭᱟᱯᱮ? ᱚᱠᱟ ᱨᱮᱫᱚ ᱠᱚᱲᱟᱭ ᱫᱟᱞᱮ ᱠᱟᱱᱟ, ᱚᱠᱟ ᱨᱮᱫᱚ ᱠᱩᱲᱤ ᱫᱟᱞ ᱚᱪᱚᱜ ᱠᱟᱱᱟᱭ᱾ ᱱᱚᱝᱠᱟ ᱠᱤ ᱠᱚ ᱵᱟᱯᱞᱟᱜᱼᱟ? ᱟᱨ ᱡᱟᱦᱟᱸ ᱥᱳᱥᱟᱞ ᱢᱤᱰᱤᱭᱟ ᱠᱚᱨᱮ ᱧᱮᱞᱚᱜᱼᱟ, ᱚᱱᱟ ᱫᱟᱹᱣᱲᱟᱹ ᱪᱮᱛᱟᱱ ᱨᱮ ᱪᱮᱫ ᱤᱛᱩᱫ ᱥᱤᱸᱫᱩᱨ ᱛᱟᱭᱚᱢ ᱦᱟᱱᱮ ᱫᱩᱞᱟᱹᱲ ᱟᱛᱮ ᱠᱚ ᱦᱟᱹᱯᱟᱹᱵᱚᱜ ᱠᱟᱱᱟ ᱥᱮ ᱠᱚ ᱪᱚᱯᱚᱜ ᱠᱟᱱᱟ᱾ ᱱᱚᱣᱟ ᱠᱤ ᱥᱚᱢᱟᱡᱽ ᱨᱮᱭᱟᱜ ᱠᱟᱱᱟ? ᱤᱠᱷᱟᱹᱱ ᱛᱮᱦᱮᱧ ᱟᱵᱚᱨᱮᱱ ᱢᱚᱬᱮ ᱦᱚᱲ ᱠᱚ ᱪᱮᱫ ᱠᱚ ᱢᱮᱱᱮᱜᱼᱟ ᱯᱮ ᱵᱟᱲᱟᱭᱟ? ᱦᱟᱺᱰᱤ ᱵᱟᱹᱧ ᱥᱟᱴᱟᱣ ᱞᱮᱱᱟ, ᱫᱟᱠᱟ ᱵᱟᱹᱧ ᱥᱟᱴᱟᱣ ᱞᱮᱱᱟ᱾ ᱛᱟᱭᱚᱢ ᱫᱚ ᱚᱸᱰᱮ ᱠᱷᱚᱱᱮ ᱩᱴᱷᱟᱹᱣᱮᱱ ᱜᱮ᱾ ᱫᱷᱚᱨᱚᱢ ᱨᱮᱭᱟᱜ ᱮᱢ ᱠᱟᱹᱢᱤ ᱠᱟᱱᱟ, ᱢᱟᱱᱮ ᱪᱮᱫ ᱤᱧ ᱢᱮᱱᱮᱜᱼᱟ? ᱟᱜᱽᱨᱚᱦᱚ ᱥᱚᱦ ᱠᱟᱛᱮ ᱠᱟᱹᱢᱤ ᱢᱮ, ᱨᱟᱹᱥᱠᱟᱹ ᱥᱟᱛᱞᱟᱜ ᱠᱟᱹᱢᱤ ᱢᱮ ᱟᱨ ᱥᱟᱹᱛ ᱢᱮ᱾ ᱚᱱᱮ ᱚᱱᱟᱜᱮ ᱫᱷᱚᱨᱚᱢ ᱨᱮᱭᱟᱜ ᱠᱟᱹᱢᱤ᱾ ᱟᱹᱜᱩ ᱠᱮᱫᱮᱭᱟ, ᱚᱠᱟ ᱤᱫᱤ ᱠᱮᱫᱮᱭᱟ ᱯᱮ ᱵᱟᱲᱟᱭᱟ? ᱵᱟᱝᱜᱟᱞᱳᱨ, ᱪᱮᱱᱱᱟᱭ᱾ ᱮᱱᱠᱷᱟᱱ ᱱᱚᱰᱮ ᱫᱚ ᱪᱮᱫ ᱪᱤᱠᱟᱹᱭᱮᱱᱟ? ᱦᱟᱹᱱᱤ ᱟᱭᱳ ᱵᱟᱵᱟ ᱦᱚᱸ ᱵᱟᱭ ᱵᱟᱲᱟᱭ ᱞᱟᱜᱼᱟ, ᱱᱚᱰᱮᱱᱤᱡ ᱢᱟᱹᱡᱷᱤ ᱦᱚᱸ ᱵᱟᱭ ᱵᱟᱲᱟᱭ ᱞᱟᱜᱼᱟ᱾ ᱟᱫᱚ ᱚᱱᱟ ᱠᱤ ᱵᱟᱯᱞᱟ ᱦᱩᱭᱮᱱᱟ? ᱚᱱᱟᱨᱮ ᱪᱮᱫ ᱟᱱᱟᱴ ᱢᱮᱱᱟᱜᱼᱟ, ᱚᱱᱟ ᱛᱟᱭᱚᱢ ᱛᱤᱧ ᱞᱟᱹᱭᱟ᱾ ᱤᱠᱷᱟᱹᱱ ᱟᱯᱮ ᱱᱚᱣᱟ ᱜᱮᱧ ᱞᱟᱹᱭ ᱦᱚᱴᱚ ᱟᱯᱮ ᱠᱟᱱᱟ, ᱠᱚᱲᱟ ᱜᱤᱫᱽᱨᱟᱹ ᱠᱚ, ᱵᱟᱹᱵᱩ ᱜᱤᱫᱽᱨᱟᱹ ᱠᱚ, ᱚᱱᱠᱟᱛᱮ ᱵᱟᱯᱞᱟᱜ ᱢᱟᱱᱟ ᱫᱚ ᱵᱟᱝᱟ᱾ ᱥᱟᱶᱛᱟ ᱟᱵᱚᱣᱟᱜ ᱥᱤᱠᱨᱩᱛᱤ ᱮᱢ ᱟᱠᱟᱫ ᱡᱮ ᱟᱢ ᱜᱩᱲᱫᱟᱹᱣ ᱧᱟᱯᱟᱢ ᱠᱟᱛᱮ ᱦᱚᱸ ᱵᱟᱹᱦᱩᱢ ᱟᱹᱜᱩ ᱫᱟᱲᱮᱭᱟᱜᱼᱟ᱾ ᱡᱟᱦᱟᱸ ᱛᱤᱥ ᱵᱟᱹᱦᱩ ᱯᱮ ᱟᱹᱜᱩ ᱠᱚᱣᱟ, ᱦᱚᱨ ᱵᱤᱨ ᱨᱮᱫᱚ ᱟᱞᱚᱯᱮ ᱫᱚᱦᱚ ᱠᱚᱣᱟ᱾ ᱚᱱᱟ ᱛᱮᱠᱚ ᱠᱩᱞᱤᱭᱟ ᱛᱤᱨᱤᱞ ᱛᱟᱨᱚᱵ ᱛᱮ, ᱦᱚᱨ ᱛᱮ ᱪᱮᱵᱤᱱ ᱦᱮᱡ ᱟᱠᱟᱱᱟ ᱵᱤᱨ ᱛᱮ? ᱵᱟᱦᱨᱮ ᱨᱮᱫᱚ ᱟᱞᱚᱯᱮ ᱫᱚᱦᱚ ᱠᱚᱣᱟ᱾ ᱟᱹᱜᱩ ᱠᱮᱫᱮᱭᱟᱢ ᱢᱟᱱᱮᱢ ᱠᱩᱥᱤ ᱟᱠᱟᱫᱮᱭᱟ, ᱢᱟᱹᱡᱷᱤ ᱚᱲᱟᱜ ᱥᱮᱴᱮᱨᱮᱢ᱾ ᱟᱨ ᱠᱩᱲᱤ ᱦᱚᱸ ᱟᱯᱮ ᱯᱮ ᱡᱟᱶᱟᱭᱚᱜ ᱠᱷᱟᱱ, ᱤᱫᱤᱭᱤᱧ ᱠᱟᱱᱟᱢ ᱢᱟᱱᱮ ᱟᱯᱮᱭᱤᱡ ᱢᱟᱹᱡᱷᱤ ᱚᱲᱟᱜ ᱥᱮᱴᱮᱨᱤᱧ ᱢᱮ, ᱟᱨ ᱵᱟᱝᱠᱷᱟᱱ ᱫᱚᱧ ᱵᱟᱝᱟ᱾ ᱵᱟᱠᱷᱟᱱ ᱟᱛᱨᱟ ᱦᱚᱨ ᱨᱮ ᱫᱟᱹᱲ ᱵᱟᱹᱜᱤᱭᱟᱢᱟᱭ, ᱟᱢ ᱡᱟᱸᱫᱮ ᱛᱟᱸᱫᱮᱜᱼᱟ᱾ ᱟᱢᱟᱜ ᱡᱟᱦᱟᱸ ᱥᱤᱥᱴᱮᱢ ᱢᱮᱱᱟᱜᱼᱟ, ᱟᱢᱟᱜ ᱥᱤᱥᱴᱮᱢ ᱯᱷᱚᱞᱳ ᱠᱟᱛᱮ ᱵᱟᱯᱞᱟᱜ ᱢᱮ᱾ ᱵᱩᱡᱷᱟᱹᱣᱮᱫᱼᱟ ᱯᱮ? ᱚᱱᱠᱟᱜᱮ ᱡᱟᱦᱟᱸ ᱛᱟᱵᱚ ᱤᱛᱩᱫ, ᱢᱟᱱᱮ ᱟᱵᱚ ᱫᱚ ᱪᱮᱫ ᱵᱟᱯᱞᱟ ᱞᱟᱹᱜᱤᱫ ᱫᱚ ᱪᱮᱫ ᱢᱚᱬᱮ ᱦᱚᱲ ᱫᱚ ᱪᱮᱫ ᱵᱟᱠᱷᱨᱟᱭ ᱦᱚᱦᱚᱭᱟ ᱴᱚᱞᱟ ᱨᱮᱯᱮ ᱵᱟᱲᱟᱭᱟ? ᱵᱟᱝᱟ, ᱯᱷᱟᱨᱱᱟ ᱚᱲᱟᱜ ᱵᱟᱯᱞᱟ ᱪᱮ ᱪᱷᱟᱢᱰᱟ ᱫᱟᱞᱚᱵ, ᱡᱟᱦᱟᱱᱟᱜ ᱜᱮ ᱱᱟᱦᱟᱜ ᱚᱱᱠᱟᱭ ᱦᱚᱦᱚᱭᱟ᱾ ᱪᱮ ᱦᱚᱦᱚᱭᱟᱭ ᱯᱷᱟᱨᱱᱟ ᱚᱲᱟᱜ ᱦᱟᱺᱰᱤ ᱧᱩ ᱫᱟᱠᱟ ᱡᱚᱢᱮ ᱦᱚᱦᱚᱭᱟ? ᱤᱠᱷᱟᱹᱱ ᱛᱮᱦᱮᱧ ᱟᱵᱚᱨᱮᱱ ᱢᱚᱬᱮ ᱦᱚᱲ ᱠᱚ ᱪᱮᱫ ᱠᱚ ᱢᱮᱱᱮᱜᱼᱟ ᱯᱮ ᱵᱟᱲᱟᱭᱟ? ᱦᱟᱺᱰᱤ ᱵᱟᱹᱧ ᱥᱟᱴᱟᱣ ᱞᱮᱱᱟ, ᱫᱟᱠᱟ ᱵᱟᱹᱧ ᱥᱟᱴᱟᱣ ᱞᱮᱱᱟ, ᱛᱟᱭᱚᱢ ᱫᱚ ᱚᱸᱰᱮ ᱠᱷᱚᱱᱮ ᱩᱴᱷᱟᱹᱣᱮᱱ ᱜᱮ᱾ ᱩᱴᱷᱟᱹᱜ ᱠᱟᱱᱟ ᱪᱮ ᱠᱚ ᱵᱟᱝ? ᱡᱟᱦᱟᱸ ᱠᱷᱟᱹᱛᱤᱨ ᱛᱮ ᱚᱱᱟ ᱡᱟᱦᱟᱸ ᱵᱟᱯᱞᱟ ᱩᱥᱟᱹᱨᱟ ᱥᱟᱺᱦᱤᱡ ᱦᱩᱭᱩᱜ ᱨᱮᱭᱟᱜ ᱠᱟᱛᱷᱟ, ᱚᱱᱟ ᱵᱟᱭ ᱦᱩᱭ ᱫᱟᱲᱮᱭᱟᱜ ᱠᱟᱱᱟ᱾ ᱤᱠᱷᱟᱹᱱ ᱦᱚᱦᱚ ᱟᱠᱟᱫ ᱚᱠᱟ ᱠᱷᱟᱹᱛᱤᱨ? ᱜᱚᱰᱮᱛ ᱮ ᱦᱚᱦᱚ ᱟᱠᱟᱫ ᱪᱮᱫ ᱠᱷᱟᱹᱛᱤᱨ? ᱩᱱᱤ ᱯᱷᱟᱨᱱᱟ ᱚᱲᱟᱜ ᱛᱮᱦᱮᱧ ᱫᱚ ᱯᱮᱲᱟ ᱠᱚ ᱦᱤᱡᱩᱜ ᱠᱟᱱᱟ ᱪᱮ ᱡᱟᱶᱟᱭ ᱠᱚ ᱦᱤᱡᱩᱜ ᱠᱟᱱᱟ, ᱵᱚ ᱫᱟᱨᱟᱢ ᱠᱚᱣᱟ ᱢᱮᱱᱛᱮ᱾ ᱤᱠᱷᱟᱹᱱ ᱟᱢ ᱫᱚ ᱱᱟᱛᱮ ᱫᱚᱢ ᱢᱮᱱᱮᱜᱼᱟ, ᱡᱚᱢ ᱧᱩ ᱵᱟᱹᱧ ᱥᱟᱴᱟᱣ ᱞᱮᱱ ᱛᱤᱧ ᱩᱴᱷᱟᱹᱣ ᱞᱮᱱ ᱜᱮ᱾ ᱱᱚᱣᱟ ᱠᱤ ᱞᱟᱹᱠᱛᱤᱜ ᱠᱟᱱᱟ? ᱱᱚᱜᱼᱚ ᱱᱚᱣᱟ ᱜᱮ ᱥᱟᱶᱛᱟ ᱡᱩᱢᱤᱫ ᱵᱟᱭ ᱧᱮᱞᱚᱜ ᱠᱟᱱᱟ᱾ ᱛᱮᱦᱮᱧ ᱞᱟᱹᱠᱛᱤᱜ ᱠᱟᱱᱟ ᱪᱮ ᱵᱟᱝᱟ ᱱᱚᱣᱟ ᱠᱚ? ᱪᱮᱫᱟᱜ? ᱥᱚᱢᱚᱭ ᱥᱟᱶᱛᱮ ᱟᱢ ᱛᱟᱲᱟᱢ ᱛᱮ ᱦᱩᱭᱟᱢᱟ, ᱥᱚᱢᱚᱭ ᱵᱟᱠᱷᱟᱱ ᱵᱟᱹᱜᱤᱭᱟᱢᱟ, ᱟᱨ ᱵᱟᱠᱷᱟᱱ ᱮᱴᱟᱜ ᱡᱟᱹᱛᱤ ᱠᱚᱠᱚ ᱱᱤᱫᱷᱟᱹᱱ ᱢᱮᱭᱟ ᱟᱨ ᱠᱚ ᱱᱚᱣᱟ ᱫᱚ ᱯᱚᱥᱲᱟ ᱵᱟᱠᱟᱞ ᱢᱮᱭᱟ᱾ ᱱᱚᱝᱠᱟ ᱟᱢᱮᱢ ᱠᱟᱹᱢᱤ ᱠᱷᱟᱱ ᱫᱚ, ᱟᱢ ᱡᱮᱢᱚᱱᱮᱢ ᱠᱟᱹᱢᱤᱭᱟ ᱪᱮᱫ ᱞᱮᱠᱟ, ᱮᱴᱟᱜ ᱡᱟᱹᱛ ᱠᱚ ᱧᱮᱞᱤᱧ ᱢᱟᱠᱚ ᱡᱮ ᱥᱟᱱᱛᱟᱲᱟᱜ ᱫᱚ ᱱᱚᱝᱠᱟᱱᱟᱜ ᱵᱟᱯᱞᱟ ᱢᱮᱱᱟᱜᱼᱟ ᱢᱮᱱᱛᱮ, ᱱᱩᱱᱟᱹᱜ ᱥᱟᱯᱷᱟ, ᱱᱩᱱᱟᱹᱜ ᱥᱩᱥᱟᱹᱨᱟ ᱢᱮᱱᱛᱮ᱾ ᱮᱴᱟᱜ ᱡᱟᱹᱛ ᱠᱚᱣᱟᱜ ᱫᱚ ᱡᱟᱦᱟᱸ ᱜᱚᱫ ᱟᱠᱟᱱ ᱜᱮ, ᱚᱱᱮ ᱡᱟᱦᱟᱸ ᱵᱟᱨᱭᱟ ᱟᱹᱛᱩ ᱨᱮᱠᱤᱱ ᱵᱟᱯᱞᱟᱜ ᱫᱚ, ᱚᱸᱰᱮ ᱫᱚ ᱟᱞᱚ ᱠᱚ ᱵᱷᱟᱹᱵᱤ ᱢᱟ ᱵᱟᱨᱭᱟ ᱟᱹᱛᱩ ᱨᱮᱱ ᱢᱟᱹᱡᱷᱤ ᱢᱚᱬᱮ ᱦᱚᱲ ᱠᱚ ᱫᱩᱲᱩᱵ ᱟᱠᱟᱱᱟ᱾ ᱚᱸᱰᱮ ᱫᱚ ᱟᱨ ᱟᱹᱛᱩ ᱨᱮᱱ ᱩᱲᱤᱥᱥᱟ ᱥᱟᱨᱟ ᱨᱮᱱ ᱢᱮᱱᱟᱜ ᱠᱚᱣᱟ᱾ ᱪᱮᱠᱟᱛᱮ? ᱟᱡ ᱨᱮᱱ ᱦᱚᱸ ᱯᱮᱲᱟ ᱠᱟᱱᱟ ᱠᱚ, ᱚᱠᱚᱭ ᱫᱚ ᱢᱟᱢᱚ ᱠᱟᱱᱟ, ᱠᱩᱢᱟᱹᱝ ᱠᱟᱱᱟ, ᱦᱟᱛᱚᱢ ᱠᱟᱱᱟ, ᱦᱮᱡ ᱟᱠᱟᱱᱟ ᱠᱚ, ᱱᱚᱰᱮ ᱦᱚᱸ ᱚᱱᱠᱟᱱ ᱠᱚᱜᱮ ᱠᱚ ᱦᱮᱡ ᱟᱠᱟᱱᱟ᱾ ᱮᱱᱠᱷᱟᱱ ᱚᱱᱟ ᱵᱷᱤᱛᱨᱤ ᱨᱮ ᱡᱩᱫᱤ ᱟᱢᱮᱢ ᱨᱮᱲᱮ ᱜᱷᱮᱪᱮᱜ ᱠᱟᱱᱟ ᱵᱟ ᱱᱚᱝᱠᱟᱢ ᱚᱞᱚᱢ ᱵᱤᱞᱚᱢᱮᱜᱼᱟ, ᱮᱱᱠᱷᱟᱱ ᱩᱱᱠᱩ ᱪᱮᱫ ᱠᱚ ᱢᱮᱱᱟ ᱵᱟᱲᱟᱭᱟ ᱯᱮ? ᱦᱮᱴ, ᱱᱚᱣᱟ ᱟᱹᱛᱩ ᱨᱮᱱ ᱢᱚᱬᱮ ᱦᱚᱲ ᱫᱚᱠᱚ ᱵᱟᱠᱚ ᱴᱷᱤᱠᱟ, ᱱᱩᱠᱩ ᱫᱚ ᱵᱟᱠᱚ ᱵᱟᱲᱟᱭᱟ, ᱵᱟ ᱱᱩᱠᱩ ᱫᱚ ᱡᱚᱢ ᱧᱩ ᱜᱮ ᱵᱟᱠᱚ ᱥᱟᱴᱟᱜᱼᱟ, ᱞᱮᱛᱟᱲ ᱜᱮᱠᱚ ᱩᱥᱟᱹᱫᱼᱟ᱾ ᱱᱚᱝᱠᱟ ᱠᱚ ᱢᱮᱱᱟ ᱪᱮ ᱵᱟᱝ? ᱤᱠᱷᱟᱹᱱ ᱫᱷᱚᱨᱚᱢ ᱢᱟᱱᱮ ᱪᱮᱫ ᱵᱟᱲᱟᱭ ᱠᱟᱜ ᱯᱮ? ᱫᱷᱚᱨᱚᱢ ᱫᱚ ᱦᱩᱭᱩᱜ ᱠᱟᱱᱟ ᱵᱷᱟᱹᱜᱤᱭᱟᱜ ᱠᱟᱹᱢᱤ᱾ ᱪᱮᱫ ᱤᱧ ᱢᱮᱱ ᱠᱮᱭᱟ? ᱡᱟᱦᱟᱸ ᱡᱟᱱᱟᱢᱚᱜ ᱠᱷᱚᱱ ᱵᱟᱯᱞᱟ, ᱪᱷᱩᱛ, ᱪᱷᱟᱹᱴᱭᱟᱹᱨ ᱡᱟᱦᱟᱸ ᱛᱟᱵᱚ ᱢᱮᱱᱟᱜ ᱫᱚ, ᱵᱷᱟᱸᱰᱟᱱ ᱛᱮᱞᱢᱟᱱ, ᱱᱚᱣᱟ ᱫᱚ ᱫᱷᱚᱨᱚᱢ ᱨᱮᱭᱟᱜ ᱠᱟᱹᱢᱤ ᱠᱟᱱᱟ᱾ ᱱᱚᱜᱼᱚ ᱱᱚᱣᱟ ᱵᱮᱲᱦᱟᱭ ᱛᱮᱜᱮ ᱟᱵᱚᱣᱟᱜ ᱥᱟᱱᱛᱟᱲ ᱨᱮᱭᱟᱜ ᱫᱷᱚᱨᱚᱢ ᱛᱚᱞ ᱫᱚᱦᱚ ᱟᱠᱟᱱᱟ᱾ ᱚᱱᱮ ᱫᱷᱚᱨᱚᱢ ᱨᱮᱭᱟᱜ ᱠᱟᱹᱢᱤᱢ ᱠᱟᱹᱢᱤ ᱠᱟᱱᱟ, ᱱᱟᱯᱟᱭᱟᱜ ᱵᱟᱝ ᱠᱟᱹᱢᱤ ᱠᱟᱛᱮ ᱪᱮᱫ ᱮᱢ ᱪᱤᱠᱟ ᱠᱮᱜᱼᱟ? ᱱᱮᱭᱟᱢ ᱥᱤᱨᱡᱟᱹᱣ ᱠᱮᱜᱼᱟ, ᱟᱨ ᱵᱟᱝ ᱵᱟᱹᱲᱤᱡᱟᱜ ᱮᱢ ᱪᱟᱨᱪᱟ ᱠᱮᱜᱼᱟ, ᱡᱟᱦᱟᱸ ᱠᱤ ᱚᱱᱟ ᱫᱚᱠᱚ ᱢᱮᱛᱟᱜᱼᱟ ᱯᱟᱯ ᱮᱢ ᱠᱟᱹᱢᱤ ᱠᱟᱱᱟ᱾ ᱟᱯᱮ ᱡᱟᱦᱟᱸ ᱛᱤᱱ ᱨᱮᱜᱮ ᱯᱮ ᱦᱩᱭᱩᱜ, ᱢᱟᱱᱮ ᱢᱤᱫᱴᱮᱡ ᱵᱟᱯᱞᱟ ᱞᱟᱹᱜᱤᱫ ᱛᱮᱠᱷᱟᱱ ᱫᱚ ᱡᱚᱲ ᱚᱡᱚᱜ ᱦᱚᱸ ᱫᱚᱨᱠᱟᱨᱟ, ᱥᱟᱥᱟᱝ ᱡᱚᱵᱮ ᱦᱚᱸ ᱫᱚᱨᱠᱟᱨᱟ᱾ ᱪᱷᱩᱛ ᱪᱷᱟᱹᱴᱭᱟᱹᱨ ᱡᱚᱦᱚᱜ ᱠᱷᱟᱱ ᱫᱚ ᱥᱟᱥᱟᱝ ᱠᱚᱴᱮᱡ, ᱥᱟᱥᱟᱝ ᱠᱚᱴᱮᱡ᱾ ᱟᱵᱚᱨᱮᱱ ᱟᱹᱛᱩ ᱫᱤᱥᱚᱢ ᱨᱮᱠᱚ ᱦᱮᱸᱡ ᱯᱮᱸᱡᱚᱜ ᱠᱟᱱᱟ ᱪᱮ ᱵᱟᱝ? ᱦᱮᱴ, ᱢᱟ ᱦᱟᱹᱠᱤᱱ ᱜᱮ, ᱚᱱᱟ ᱫᱚ ᱵᱟᱝᱟ᱾ ᱫᱷᱚᱨᱚᱢ ᱨᱮᱭᱟᱜ ᱮᱢ ᱠᱟᱹᱢᱤ ᱠᱟᱱᱟ, ᱢᱟᱱᱮ ᱪᱮᱫ ᱤᱧ ᱢᱮᱱᱮᱜᱼᱟ? ᱟᱜᱽᱨᱚᱦᱚ ᱥᱚᱦᱚ ᱠᱟᱛᱮ ᱠᱟᱹᱢᱤ ᱢᱮ, ᱨᱟᱹᱥᱠᱟᱹ ᱥᱟᱛᱞᱟᱜ ᱠᱟᱹᱢᱤ ᱢᱮ ᱟᱨ ᱥᱟᱹᱛ ᱢᱮ᱾ ᱚᱱᱮ ᱚᱱᱟᱜᱮ ᱫᱷᱚᱨᱚᱢ ᱨᱮᱭᱟᱜ ᱠᱟᱹᱢᱤ ᱫᱚ᱾ ᱚᱠᱚᱭ ᱧᱮᱧᱮᱞ ᱠᱟᱱᱟ? ᱦᱟᱹᱱᱤ ᱧᱮᱧᱮᱞ ᱠᱟᱱᱟᱭ, ᱦᱟᱹᱱᱤ ᱧᱮᱧᱮᱞ ᱠᱟᱱᱟᱭ, ᱵᱟᱝᱟ ᱟᱢ ᱥᱟᱹᱨᱤᱜᱮ ᱫᱷᱚᱨᱚᱢ ᱨᱮᱭᱟᱜ ᱮᱢ ᱠᱟᱹᱢᱤ ᱠᱟᱱᱟ ᱢᱮᱱᱛᱮ᱾ ᱟᱨ ᱡᱩᱫᱤ ᱚᱱᱟ ᱠᱟᱹᱢᱤ ᱜᱮ ᱵᱚᱦᱲᱮᱢ ᱦᱚᱭᱨᱟᱱ ᱠᱟᱱᱟ, ᱦᱟᱯᱮ ᱟᱡ ᱜᱮᱥᱮᱭᱟ, ᱟᱯᱱᱟᱨᱟᱜ ᱫᱚ ᱪᱮᱫ ᱪᱟᱞᱟᱜ ᱠᱟᱱᱟ, ᱵᱟᱲᱟᱭ ᱠᱟᱛᱮᱢ ᱦᱚᱭᱨᱟᱱ ᱠᱟᱱᱟ, ᱮᱱᱠᱷᱟᱱ ᱫᱚ ᱟᱢ ᱫᱚ ᱯᱟᱯ ᱮᱢ ᱠᱟᱹᱢᱤ ᱠᱟᱱᱟ᱾ ᱟᱨ ᱦᱟᱹᱱᱤ ᱱᱟᱦᱟᱜ ᱮ ᱡᱚᱠᱷᱟ ᱞᱮᱠᱷᱟᱭᱮᱜᱼᱟ, ᱟᱢ ᱫᱚ ᱵᱟᱝ᱾ ᱛᱮᱬᱩ ᱛᱮᱦᱮᱧ ᱨᱮᱱ ᱡᱩᱵᱚ ᱯᱤᱲᱦᱤ, ᱛᱮᱦᱮᱧ ᱢᱟ ᱟᱯᱮ ᱜᱤᱫᱽᱨᱟᱹ ᱢᱮᱱᱟᱜ ᱯᱮᱭᱟ, ᱜᱟᱯᱟ ᱦᱚᱭᱛᱳ ᱥᱟᱶᱛᱟ ᱨᱮᱱ ᱢᱤᱫᱴᱮᱱ ᱞᱟᱹᱣᱲᱤᱭᱟᱹ ᱯᱮ ᱵᱮᱱᱟᱜᱼᱟ, ᱱᱚᱝᱠᱟᱱᱟᱜ ᱩᱭᱦᱟᱹᱨ ᱯᱮ ᱫᱚᱦᱚ ᱠᱟᱜᱼᱟ ᱡᱮ ᱵᱟᱯᱞᱟ ᱵᱤᱦᱟ ᱠᱚᱨᱮ ᱡᱮᱦᱮᱛᱩ ᱟᱵᱚᱣᱟᱜ ᱟᱹᱨᱤ ᱢᱮᱱᱮᱜᱼᱟᱭ ᱢᱚᱬᱮ ᱦᱚᱲ ᱛᱮᱵᱚ ᱠᱟᱹᱢᱤᱭᱟ, ᱮᱱᱠᱷᱟᱱ ᱩᱥᱟᱹᱨᱟ ᱥᱟᱺᱦᱤᱡ ᱥᱩᱨ ᱠᱟᱛᱮ ᱩᱥᱟᱹᱨᱟ ᱵᱚ ᱥᱟᱹᱛᱟ᱾ ᱵᱩᱡᱷᱟᱹᱣ ᱠᱮᱜᱼᱟ ᱯᱮ? ᱚᱱᱠᱟ ᱜᱮ ᱱᱤᱛᱚᱜ ᱡᱟᱦᱟᱸ ᱤᱛᱩᱫ ᱥᱤᱸᱫᱩᱨ ᱠᱚ ᱧᱮᱞᱚᱜ ᱠᱟᱱᱟ, ᱤᱛᱩᱫ ᱥᱤᱸᱫᱩᱨ ᱛᱤᱱ ᱨᱮ ᱦᱩᱭᱩᱜ ᱨᱮᱭᱟᱜ ᱠᱟᱛᱷᱟ ᱯᱮ ᱵᱟᱲᱟᱭᱟ? ᱥᱮᱛᱟᱜ ᱵᱮᱲᱟ, ᱪᱟᱸᱫᱚ ᱨᱟᱠᱟᱵ ᱥᱟᱶᱛᱮ᱾ ᱚᱱᱟ ᱛᱮᱠᱚ ᱥᱮᱨᱮᱧᱟ, "ᱪᱟᱸᱫᱚᱭ ᱨᱟᱠᱟᱵ ᱠᱟᱱᱟ ᱡᱤᱨᱤ ᱦᱤᱨᱤ, ᱤᱧ ᱠᱚ ᱫᱮᱡᱤᱧ ᱠᱟᱱᱟ ᱫᱟᱹᱣᱲᱟᱹ ᱪᱮᱛᱟᱱ᱾ ᱚᱠᱟᱭᱮᱱᱟ ᱱᱟᱵᱤᱱ ᱯᱟᱱ ᱯᱩᱸᱜᱤ ᱜᱤᱨᱟᱹ ᱰᱟᱹᱨ, ᱫᱟᱹᱣᱲᱟᱹ ᱪᱮᱛᱟᱱ ᱠᱷᱚᱱ ᱫᱚ ᱟᱬᱜᱚ ᱠᱟᱹᱧ ᱵᱤᱱ᱾ ᱵᱟᱵᱟᱭ ᱟᱛᱟᱝ ᱟᱠᱟᱫ ᱛᱷᱟᱹᱨᱤ ᱨᱮ ᱪᱟᱞ ᱴᱟᱠᱟ, ᱟᱭᱳᱭ ᱵᱟᱸᱫᱮ ᱟᱠᱟᱫ ᱠᱷᱟᱸᱰᱟ ᱞᱩᱜᱽᱲᱤ, ᱪᱮᱠᱟ ᱢᱮᱭᱟ ᱱᱟᱞᱮ ᱜᱟᱛᱮ ᱠᱩᱲᱤ?" ᱟᱫᱚ ᱚᱱᱟ ᱡᱟᱦᱟᱸ ᱥᱮᱛᱟᱜ ᱵᱮᱲᱟ ᱦᱩᱭᱩᱜ ᱨᱮᱭᱟᱜ ᱠᱟᱛᱷᱟ, ᱱᱚᱜᱼᱚᱭ ᱡᱟᱦᱟᱸ ᱚᱞᱚᱢ ᱵᱤᱞᱚᱢ ᱦᱩᱭᱩᱜ ᱫᱚ, ᱮᱱᱠᱷᱟᱱ ᱛᱤᱱ ᱨᱮ ᱦᱩᱭᱩᱜᱼᱟ ᱯᱮ ᱵᱟᱲᱟᱭᱟ? ᱚᱠᱟ ᱫᱚ ᱧᱤᱫᱟᱹ, ᱚᱠᱟ ᱫᱚ ᱛᱟᱨᱟᱥᱤᱧ᱾ ᱦᱟᱯᱲᱟᱢ ᱠᱚᱠᱚ ᱞᱟᱹᱭ ᱟᱠᱟᱫᱼᱟ, ᱮᱠᱷᱮᱱ ᱵᱟᱲᱟᱭ ᱠᱟᱜ ᱯᱮ᱾ ᱪᱮᱫ ᱠᱚ ᱞᱟᱹᱭ ᱟᱠᱟᱫᱼᱟ? ᱛᱤᱠᱤᱱ ᱞᱮᱱᱠᱷᱟᱱ ᱤᱛᱩᱫ ᱥᱤᱸᱫᱩᱨ ᱢᱟᱱᱟ ᱜᱮᱭᱟ᱾ ᱱᱩᱠᱩ ᱡᱚᱛᱚ ᱵᱟᱵᱟ ᱠᱚ ᱢᱮᱱᱟᱜ ᱠᱚ ᱵᱟᱲᱟᱭᱟ᱾ ᱛᱤᱠᱤᱱ ᱞᱮᱱᱠᱷᱟᱱ, ᱚᱨᱛᱷᱟᱛ ᱪᱮᱫ ᱮ ᱢᱮᱛᱟᱫ ᱢᱮᱭᱟ ᱟᱢ ᱞᱟᱹᱭ ᱵᱟᱲᱟᱭᱟ? ᱟᱢ ᱫᱚ ᱵᱟᱹᱥᱭᱟᱹᱢ ᱛᱮ ᱤᱛᱩᱫ ᱥᱤᱸᱫᱩᱨ ᱫᱚ ᱪᱟᱵᱟᱭ ᱢᱮ᱾ ᱪᱟᱸᱫᱚ ᱨᱟᱠᱟᱵ ᱠᱷᱚᱱ ᱵᱟᱹᱥᱭᱟᱹᱢ ᱛᱮ ᱤᱛᱩᱫ ᱥᱤᱸᱫᱩᱨ ᱫᱚ ᱪᱟᱵᱟᱭ ᱢᱮ᱾ ᱟᱨ ᱡᱟᱦᱟᱱᱟᱜ ᱠᱟᱹᱢᱤ ᱫᱚ ᱡᱟᱦᱟᱸ ᱟᱠᱟᱱ ᱜᱮ᱾ ᱪᱮᱫᱟᱜ ᱵᱟᱭ ᱦᱩᱭ ᱫᱟᱲᱮᱭᱟᱜ ᱠᱟᱱᱟ ᱯᱮ ᱵᱟᱲᱟᱭᱟ? ᱚᱱᱮ ᱡᱟᱦᱟᱸ ᱵᱟᱹᱨᱭᱟᱹᱛ ᱠᱚᱠᱚ ᱦᱤᱡᱩᱜ ᱫᱚ, ᱱᱟᱥᱮᱱᱟᱜ ᱚᱠᱚᱭ ᱡᱩᱫᱤ ᱩᱱᱠᱩ ᱠᱚ ᱱᱮᱰᱟ ᱠᱟᱜᱼᱟ ᱪᱮ ᱧᱤᱫᱟᱹ ᱜᱮᱠᱚ ᱦᱤᱡᱩᱜᱼᱟ, ᱱᱟᱥᱮᱱᱟᱜ ᱡᱩᱫᱤ 12ᱴᱟ ᱠᱷᱚᱱ ᱜᱩᱴᱮ ᱨᱮᱠᱚ ᱥᱮᱴᱮᱨ ᱮᱱ ᱠᱷᱟᱱ ᱫᱚ ᱱᱩᱠᱩ ᱢᱚᱬᱮ ᱦᱚᱲ ᱫᱚᱠᱚ ᱩᱴᱷᱟᱹᱜᱼᱟ ᱚᱠᱟᱛᱮ? ᱚᱲᱟᱜ ᱛᱮ᱾ ᱵᱟᱹᱨᱭᱟᱹᱛ ᱢᱟ ᱵᱟᱠᱚ ᱦᱮᱡ ᱟᱠᱟᱱ, ᱦᱟᱯᱮ ᱜᱟᱯᱟ ᱥᱮᱛᱟᱜ ᱞᱮᱱ᱾ ᱡᱚᱠᱷᱚᱱ ᱜᱟᱯᱟ ᱥᱮᱛᱟᱜ ᱠᱚ ᱦᱤᱡᱩᱜᱼᱟ, ᱩᱱ ᱡᱚᱦᱚᱜ ᱠᱚ ᱫᱟᱨᱟᱢ ᱟᱹᱜᱩ ᱠᱚᱣᱟ ᱦᱟᱱᱟ ᱟᱛᱨᱟ ᱦᱚᱨ ᱠᱷᱚᱱ ᱟᱨᱦᱚᱸ ᱮᱥᱮᱫ ᱮᱥᱮᱫ ᱛᱮ᱾ ᱮᱱᱠᱷᱟᱱ ᱛᱤᱱ ᱨᱮᱠᱚ ᱥᱮᱴᱮᱨᱚᱜᱼᱟ ᱠᱩᱲᱤ ᱚᱲᱟᱜ? ᱛᱤᱠᱤᱱ 10ᱴᱟ ᱵᱮᱲᱟ ᱠᱚ ᱥᱮᱴᱮᱨᱚᱜᱼᱟ᱾ ᱟᱨᱦᱚᱸ ᱥᱮᱴᱮᱨ ᱛᱟᱭᱚᱢ ᱪᱮᱫ ᱠᱚ ᱪᱤᱠᱟᱹᱭᱟ? ᱜᱚᱱᱯᱚᱱ ᱵᱟᱞᱮ ᱧᱮᱞ ᱞᱮᱠᱷᱟᱱ ᱫᱚ ᱤᱛᱩᱫ ᱥᱤᱸᱫᱩᱨ ᱵᱟᱞᱮ ᱟᱲᱟᱜᱟ᱾ ᱚᱠᱚᱭᱮ ᱢᱮᱱᱮᱜᱼᱟ ᱚᱱᱟ ᱫᱚ? ᱟᱹᱛᱩ ᱦᱚᱲ ᱠᱚ ᱢᱮᱱᱮᱜᱼᱟ᱾ ᱛᱮᱦᱮᱧ ᱱᱩᱜᱼᱩ ᱱᱩᱠᱩ ᱟᱹᱛᱩ ᱦᱚᱲ ᱚᱯᱰᱮᱴᱚᱜ ᱫᱚᱨᱠᱟᱨ᱾ ᱱᱩᱜᱼᱩ ᱱᱩᱠᱩ ᱟᱹᱛᱩ ᱦᱚᱲ ᱚᱯᱰᱮᱴᱚᱜ ᱫᱚᱨᱠᱟᱨ᱾ ᱪᱮᱫᱟᱜ? ᱟᱢ ᱵᱟᱯᱞᱟ ᱫᱚ ᱥᱮᱛᱟᱜ ᱛᱮ ᱪᱟᱵᱟᱭ ᱛᱮ ᱦᱩᱭᱩᱜᱼᱟ᱾ ᱡᱩᱫᱤ ᱩᱱᱤ ᱜᱩᱴᱮ ᱨᱮ ᱦᱮᱡ ᱟᱠᱟᱱᱟᱭ, ᱵᱤᱞᱚᱢ ᱜᱮᱥᱮ ᱵᱤᱞᱚᱢ ᱟᱠᱟᱱᱟᱭ, ᱡᱟᱦᱟᱱᱟᱜ ᱜᱮ ᱪᱤᱠᱟ ᱟᱠᱟᱱ, ᱚᱱᱟ ᱞᱮᱠᱟᱛᱮ ᱟᱢ ᱥᱮᱴᱮᱨ ᱛᱮ ᱦᱩᱭᱩᱜᱼᱟ᱾ ᱚᱠᱟᱨᱮ? ᱠᱩᱲᱤ ᱚᱲᱟᱜ ᱛᱮ, ᱟᱨ ᱧᱤᱫᱟᱹ ᱵᱷᱤᱛᱨᱟᱹ ᱛᱮ ᱜᱚᱱᱯᱚᱱ ᱫᱚ ᱮᱯᱮᱢ ᱪᱟᱯᱟᱞ ᱛᱮ ᱦᱩᱭᱩᱜᱼᱟ᱾ ᱮᱱᱠᱷᱟᱱ ᱟᱢ ᱥᱮᱛᱟᱜ ᱛᱮᱢ ᱵᱟᱯᱞᱟ ᱫᱟᱲᱮᱭᱟᱜᱼᱟ᱾ ᱟᱨ ᱚᱱᱮ ᱡᱟᱦᱟᱸ ᱛᱟᱵᱚ ᱥᱮᱨᱣᱟ ᱢᱮᱱᱟᱜ ᱫᱚ, ᱜᱚᱱᱯᱚᱱ ᱵᱚ ᱮᱯᱮᱢ ᱫᱚ, ᱞᱮᱠᱷᱟ ᱡᱚᱠᱷᱟᱭᱟᱠᱚ᱾ ᱟᱯᱮ ᱠᱩᱲᱤ ᱜᱤᱫᱽᱨᱟᱹ ᱠᱚᱯᱮ ᱵᱟᱲᱟᱭ ᱟᱠᱟᱫᱼᱟ ᱪᱮ ᱵᱟᱝ? ᱱᱩᱠᱩ ᱵᱟᱵᱟ ᱦᱚᱲ ᱠᱚᱠᱚ ᱵᱟᱲᱟᱭ ᱟᱠᱟᱫᱼᱟ᱾ ᱡᱚᱠᱷᱟᱭᱟᱠᱚ ᱚᱱᱟ ᱠᱷᱟᱸᱰᱟ ᱞᱩᱜᱽᱲᱤ, ᱞᱮᱠᱷᱟᱭᱟᱠᱚ᱾ ᱦᱮᱸ, ᱚᱱᱟ ᱞᱮᱠᱷᱟ ᱡᱚᱠᱷᱟ ᱵᱟᱹᱜᱤ ᱯᱮ᱾ ᱤᱧᱟᱹᱜ ᱢᱮᱱ ᱫᱚ ᱚᱱᱟ ᱡᱟᱦᱟᱸ ᱡᱟᱦᱟᱸ ᱡᱤᱱᱤᱥ ᱢᱮᱱᱟᱜ ᱫᱚ ᱛᱟᱵᱚ, ᱚᱱᱟ ᱟᱯᱰᱮᱴ ᱫᱚᱨᱠᱟᱨ᱾ ᱪᱮᱫᱟᱜ? ᱚᱸᱰᱮ ᱫᱚ ᱵᱟᱨᱭᱟ ᱢᱟᱹᱡᱷᱤ ᱠᱤᱱ ᱫᱩᱲᱩᱵ ᱟᱠᱟᱱᱟ᱾ ᱢᱟᱹᱡᱷᱤ ᱫᱚ ᱚᱠᱚᱭ? ᱢᱟᱹᱱ ᱟᱹᱱᱤᱡ ᱦᱚᱲ ᱜᱮ ᱢᱟᱹᱡᱷᱤ᱾ ᱱᱚᱣᱟ ᱯᱟᱥᱴᱟ ᱨᱮ ᱡᱟᱦᱟᱸᱭ ᱮᱢᱚᱜ ᱠᱟᱱᱟ, ᱠᱚᱲᱟ ᱯᱟᱥᱴᱟ ᱨᱤᱱᱤᱡ, ᱩᱱᱤ ᱦᱚᱸ ᱢᱟᱹᱱ ᱟᱹᱱᱤᱡ ᱠᱟᱱ ᱜᱮᱭᱟ᱾ ᱡᱟᱦᱟᱸᱭ ᱟᱛᱟᱝ ᱮᱜᱼᱟᱭ, ᱢᱟᱹᱱ ᱟᱹᱱᱤᱡ ᱠᱟᱱ ᱦᱚᱲ ᱠᱟᱱ ᱜᱮᱭᱟ᱾ ᱪᱮᱫ ᱠᱤᱱ ᱮᱯᱮᱢ ᱠᱟᱱᱟ ᱯᱮ ᱵᱟᱲᱟᱭᱟ? ᱢᱟᱹᱡᱷᱤ ᱢᱟᱹᱱ ᱰᱟᱞᱟ ᱠᱤᱱ ᱮᱯᱮᱢ ᱠᱟᱱᱟ, ᱚᱱᱟ ᱛᱮᱠᱚ ᱢᱮᱛᱟᱜᱼᱟ ᱢᱟᱹᱡᱷᱤ ᱢᱟᱹᱱᱰᱞᱟᱹ ᱠᱤᱱ ᱮᱯᱮᱢ ᱠᱟᱱᱟ᱾ ᱵᱩᱡᱷᱟᱹᱣ ᱠᱮᱜᱼᱟ ᱯᱮ? ᱪᱮᱫ ᱠᱤᱱ ᱮᱯᱮᱢ ᱠᱟᱱᱟ? ᱢᱟᱹᱡᱷᱤ ᱢᱟᱹᱱ ᱰᱟᱞᱟ ᱠᱤᱱ ᱮᱯᱮᱢ ᱠᱟᱱᱟ᱾ ᱱᱩᱭᱟᱜ ᱰᱟᱞᱟ ᱦᱟᱹᱱᱤ ᱮᱢᱟᱭ ᱠᱟᱱᱟ᱾ ᱟᱫᱚ ᱡᱚᱠᱷᱚᱱᱮ ᱮᱢᱟᱭ ᱠᱟᱱᱟ ᱢᱤᱫ ᱦᱚᱲ, ᱚᱱᱟ ᱡᱩᱫᱤᱢ ᱞᱮᱠᱷᱟᱭᱟ, ᱚᱱᱟ ᱡᱩᱫᱤᱢ ᱡᱚᱠᱷᱟᱭᱟ, ᱦᱟᱱᱟ ᱯᱟᱥᱴᱟ ᱨᱤᱱᱤᱡ ᱢᱟᱹᱡᱷᱤ ᱵᱟᱭ ᱚᱯᱚᱢᱟᱱᱚᱜ ᱠᱟᱱᱛᱮ? ᱵᱟᱭ ᱚᱯᱚᱢᱟᱱᱚᱜ ᱠᱟᱱᱟ? ᱚᱯᱚᱢᱟᱱᱚᱜ ᱠᱟᱱᱟ, ᱱᱚᱣᱟ ᱵᱟᱲᱟᱭ ᱯᱮ᱾ ᱪᱮᱫᱟᱜ? ᱟᱡ ᱦᱚᱸ ᱢᱤᱫᱴᱟᱝ ᱢᱟᱹᱡᱷᱤ ᱠᱟᱱᱟᱭ, ᱟᱡ ᱦᱚᱸ ᱟᱹᱥᱟᱹᱢᱤ ᱴᱷᱮᱱ ᱠᱚᱭ ᱠᱟᱛᱮ ᱟᱹᱜᱩ ᱟᱠᱟᱫᱼᱟᱭ, ᱞᱮᱠᱷᱟ ᱡᱚᱠᱷᱟ ᱠᱟᱛᱮ ᱜᱮ ᱟᱹᱜᱩ ᱟᱠᱟᱫᱼᱟᱭ᱾ ᱫᱚᱨ ᱫᱟᱢ ᱟᱠᱟᱫ ᱟᱵᱚ, ᱢᱟᱱᱮ ᱞᱮᱠᱷᱟ ᱡᱚᱠᱷᱟ ᱠᱟᱛᱮ ᱜᱮ ᱟᱹᱜᱩ ᱟᱠᱟᱫᱼᱟᱭ᱾ ᱟᱵᱚ ᱪᱮᱫ ᱞᱮᱠᱟᱭ ᱮᱢᱟ ᱵᱚᱱ ᱠᱟᱱᱟ ᱵᱟᱲᱟᱭ ᱯᱮ? ᱚᱸᱰᱮ ᱤᱱᱠᱟᱹ ᱫᱚ ᱵᱟᱠᱚ ᱮᱢᱚᱜᱼᱟ᱾ ᱚᱱᱟ ᱵᱚᱸᱜᱟ ᱯᱷᱩᱲᱩᱜ ᱨᱮ ᱟᱫᱽᱣᱟ ᱪᱟᱣᱞᱮ ᱛᱟᱦᱮᱱᱟ, ᱫᱷᱩᱵᱤ ᱛᱟᱥᱟᱫ ᱛᱟᱦᱮᱱᱟ, ᱚᱸᱰᱮ ᱚᱱᱟ ᱢᱟᱹᱱ ᱥᱟᱛᱞᱟᱜ ᱮ ᱮᱢᱟᱭᱟ ᱟᱨ ᱩᱱᱤ ᱢᱟᱹᱱ ᱥᱟᱛᱞᱟᱜ ᱮ ᱟᱛᱟᱝᱟ᱾ ᱤᱠᱷᱟᱹᱱ ᱟᱵᱚᱨᱤᱱ ᱦᱟᱯᱲᱟᱢ ᱠᱚ ᱪᱮᱫ ᱪᱚ ᱛᱟᱠᱚ ᱮᱱᱛᱮ, ᱚᱱᱟ 1 ᱴᱟᱠᱟ ᱦᱚᱸᱭ ᱞᱮᱠᱷᱟᱭᱟ᱾ ᱧᱮᱞᱛᱮ ᱵᱟᱭ ᱴᱷᱤᱠᱟᱹᱜ ᱠᱟᱱᱟ 1 ᱴᱟᱠᱟᱭ ᱮᱢ ᱟᱠᱟᱫᱼᱟ ᱢᱮᱱᱛᱮ? ᱴᱷᱤᱠᱟᱹᱜ ᱠᱟᱱ ᱜᱮᱭᱟ᱾ ᱦᱩᱭ ᱛᱚ ᱧᱮᱞᱟᱵᱚ, ᱤᱠᱷᱟᱹᱱ ᱵᱟᱵᱚ ᱞᱮᱠᱷᱟᱭᱟ᱾ ᱤᱧᱟᱹᱜ ᱢᱮᱱ, ᱧᱮᱞᱟᱵᱚ, ᱵᱟᱵᱚ ᱞᱮᱠᱷᱟᱭᱟ᱾ ᱟᱨ ᱚᱱᱟ ᱡᱟᱦᱟᱸ ᱠᱷᱟᱸᱰᱟ ᱞᱩᱜᱽᱲᱤ ᱠᱚᱠᱚ ᱮᱢ ᱟᱠᱟᱫ ᱫᱚ, ᱵᱟᱵᱚ ᱡᱚᱠᱷᱟᱭᱟ᱾ ᱡᱩᱫᱤ ᱠᱚᱢᱚᱜ ᱠᱷᱟᱱ ᱪᱮᱫ ᱵᱟᱯᱞᱟ ᱵᱚ ᱨᱟᱹᱯᱩᱫᱟ? ᱵᱟᱵᱚ ᱨᱟᱹᱯᱩᱫᱟ᱾ ᱮᱱᱠᱷᱟᱱ ᱪᱮᱫᱟᱜ ᱵᱚ ᱡᱚᱠᱷᱟᱭᱟ? ᱟᱡ ᱦᱚᱸ ᱟᱡᱛᱮ ᱛᱮᱧ ᱟᱠᱟᱫ ᱛᱮ, ᱩᱱᱤ ᱡᱟᱦᱟᱸᱭ ᱟᱹᱥᱟᱹᱢᱤ ᱮᱢ ᱟᱠᱟᱫ ᱟᱭ, ᱩᱱᱤ ᱛᱮᱧ ᱟᱠᱟᱫ ᱛᱮ ᱞᱩᱜᱽᱲᱤ? ᱢᱟᱹᱡᱷᱤ ᱢᱚᱬᱮ ᱦᱚᱲ ᱟᱹᱥᱟᱹᱢᱤ ᱴᱷᱮᱱ ᱠᱚ ᱟᱹᱜᱩ ᱟᱠᱟᱫ ᱪᱮ ᱵᱟᱝ? ᱞᱮᱠᱷᱟ ᱡᱚᱠᱷᱟ ᱠᱟᱛᱮ ᱛᱚ ᱠᱚ ᱟᱹᱜᱩ ᱟᱠᱟᱫ᱾ ᱮᱱᱠᱷᱟᱱ ᱢᱟᱹᱱ ᱥᱟᱛᱞᱟᱜ ᱟᱛᱟᱝ ᱠᱮᱫ ᱠᱷᱟᱱ ᱪᱮᱫ ᱪᱮᱠᱟ ᱯᱮ ᱵᱟᱲᱟᱭᱟ? ᱠᱟᱹᱢᱤ ᱛᱮᱫ ᱩᱥᱟᱹᱨᱟᱜᱼᱟ᱾ ᱠᱟᱹᱢᱤ ᱛᱮᱫ ᱩᱥᱟᱹᱨᱟᱜᱼᱟ᱾ ᱡᱩᱫᱤ ᱠᱟᱹᱢᱤ ᱛᱮᱫ ᱩᱥᱟᱹᱨᱟᱭᱮᱱ ᱠᱷᱟᱱ ᱫᱚ ᱵᱟᱯᱞᱟ ᱞᱚᱜᱚᱱ ᱦᱩᱭᱩᱜᱼᱟ᱾ ᱟᱨ ᱵᱚᱦᱲᱮ ᱛᱮᱜᱮ ᱟᱢ ᱡᱩᱫᱤ ᱚᱱᱟᱢ ᱨᱮᱸᱜᱮᱲ ᱜᱷᱮᱪᱮᱲᱚᱜᱼᱟ, ᱮᱱᱠᱷᱟᱱ ᱪᱮᱫ ᱦᱩᱭᱩᱜᱼᱟ ᱯᱮ ᱵᱟᱲᱟᱭᱟ? ᱩᱱᱠᱤᱱ ᱡᱟᱦᱟᱸ ᱱᱟᱣᱟ ᱡᱩᱨᱤ ᱡᱚᱛᱟ ᱠᱤᱱ ᱡᱤᱭᱚᱱ ᱨᱮ ᱫᱤᱱ ᱜᱮᱠᱤᱱ ᱨᱮᱸᱜᱮᱲ ᱜᱷᱮᱪᱮᱲᱚᱜᱼᱟ᱾ ᱵᱩᱡᱷᱟᱹᱣ ᱠᱮᱜᱼᱟ ᱯᱮ? ᱛᱮᱬᱩ ᱱᱚᱰᱮ ᱢᱟ ᱢᱟᱱᱮ ᱟᱹᱛᱩ ᱦᱚᱲ ᱠᱚ ᱵᱟᱹᱱᱩᱜ ᱠᱚᱣᱟ, ᱤᱧ ᱡᱚᱛᱚ ᱟᱹᱛᱩ ᱜᱤᱧ ᱪᱟᱞᱟᱜ ᱠᱷᱟᱱ ᱱᱚᱣᱟ ᱠᱟᱛᱷᱟᱧ ᱞᱟᱹᱭ ᱟᱠᱚᱣᱟ ᱡᱮ ᱟᱯᱮ ᱚᱯᱰᱮᱴᱚᱜ ᱯᱮ᱾ ᱱᱚᱣᱟ ᱠᱷᱟᱹᱛᱤᱨ ᱛᱮ ᱟᱹᱰᱤ ᱟᱭᱢᱟ ᱟᱹᱛᱩ ᱨᱮ ᱥᱟᱹᱜᱩᱱ ᱟᱠᱟᱱ ᱵᱟᱯᱞᱟ ᱨᱟᱹᱯᱩᱫ ᱟᱠᱟᱱᱟ᱾ ᱛᱚ ᱢᱚᱬᱮ ᱦᱚᱲ ᱫᱚ ᱪᱮᱫ? ᱚᱲᱟᱜ ᱡᱩᱲᱟᱹᱣ ᱪᱮ ᱵᱚ ᱦᱮᱡ ᱟᱠᱟᱱᱟ? ᱚᱲᱟᱜ ᱨᱟᱹᱯᱩᱫ ᱵᱚ ᱦᱮᱡ ᱟᱠᱟᱱᱟ, ᱞᱟᱹᱭ ᱯᱮ᱾ ᱚᱲᱟᱜ ᱡᱩᱲᱟᱹᱣ᱾ ᱱᱚᱣᱟ ᱢᱟᱧ ᱞᱟᱹᱭᱟᱫ ᱯᱮᱭᱟ᱾ ᱟᱨ ᱱᱤᱛᱚᱜ ᱡᱟᱦᱟᱸ ᱥᱳᱥᱟᱞ ᱢᱤᱰᱤᱭᱟ ᱠᱚᱨᱮ ᱤᱛᱩᱫ ᱥᱤᱸᱫᱩᱨ ᱠᱚ ᱧᱮᱞᱚᱜ ᱠᱟᱱᱟ, ᱪᱮᱫ ᱞᱮᱠᱟ ᱠᱚ ᱤᱛᱩᱫ ᱥᱤᱸᱫᱩᱨᱚᱜ ᱠᱟᱱᱟ ᱵᱟᱲᱟᱭᱟ ᱯᱮ? ᱚᱠᱟ ᱨᱮᱫᱚ ᱠᱚᱲᱟᱭ ᱫᱟᱞᱮ ᱠᱟᱱᱟ, ᱚᱠᱟ ᱨᱮᱫᱚ ᱠᱩᱲᱤ ᱫᱟᱞ ᱚᱪᱚᱜ ᱠᱟᱱᱟᱭ᱾ ᱱᱚᱝᱠᱟ ᱠᱤ ᱠᱚ ᱵᱟᱯᱞᱟᱜᱼᱟ? ᱦᱮᱸ? ᱡᱮᱦᱮᱛᱩ ᱵᱟᱨᱭᱟ ᱚᱲᱟᱜ ᱵᱚ ᱢᱤᱫᱴᱟᱝ ᱮᱜᱼᱟ, ᱚᱱᱠᱟ ᱛᱤᱥ ᱦᱚᱸ ᱠᱩᱲᱤ ᱜᱤᱫᱽᱨᱟᱹ ᱟᱞᱚᱯᱮ ᱥᱟᱵᱟ᱾ ᱟᱯᱮ ᱨᱮᱱ ᱟᱭᱳ ᱠᱚ ᱵᱟᱠᱷᱟᱱ ᱦᱤᱞᱤ ᱠᱚ ᱪᱤᱞᱤ ᱠᱚᱠᱚ ᱛᱟᱦᱮᱱᱟ, ᱥᱚᱠᱛᱚ ᱥᱟᱵ ᱠᱟᱜ ᱢᱮ, ᱴᱩᱴᱩᱨᱤ ᱫᱚᱠᱚ ᱢᱮᱱᱟ᱾ ᱚᱱᱠᱟ ᱵᱷᱩᱞ ᱛᱮ ᱟᱞᱚᱯᱮ ᱠᱟᱹᱢᱤᱭᱟ᱾ ᱵᱟᱯᱞᱟᱜ ᱠᱟᱱᱟᱢ ᱢᱟᱱᱮ ᱟᱢ ᱫᱚ ᱠᱷᱟᱹᱞᱤ ᱡᱮᱦᱮᱛᱩ ᱱᱟᱣᱟ ᱵᱟᱹᱦᱩ ᱠᱟᱱᱟᱢ, ᱚᱠᱚᱭ ᱦᱚᱸ ᱟᱞᱚ ᱠᱚ ᱧᱮᱞ ᱢᱮ ᱠᱷᱟᱹᱛᱤᱨ ᱟᱢ ᱫᱚ ᱴᱩᱴᱩᱨᱤ ᱧᱚᱜ ᱠᱚᱜ ᱢᱮ᱾ ᱢᱮᱫ ᱦᱚᱸ ᱫᱚ ᱮᱥᱮᱫ ᱠᱟᱜ ᱢᱮ, ᱪᱮᱫ ᱦᱚᱸ ᱚᱥᱩᱵᱤᱫᱷᱟ ᱫᱚ ᱵᱟᱝ ᱠᱟᱱᱟ᱾ ᱤᱠᱷᱟᱹᱱ ᱟᱞᱚᱢ ᱥᱟᱵᱟ ᱱᱚᱰᱮ ᱫᱚ᱾ ᱥᱟᱵᱮ ᱟᱢ ᱢᱟᱱᱮ ᱟᱢ ᱜᱮ ᱱᱟᱦᱟᱜ ᱚᱥᱤᱜᱩᱱ ᱫᱚᱢ ᱥᱤᱨᱡᱟᱹᱣᱮᱜᱼᱟ᱾ ᱟᱫᱚ ᱱᱚᱜᱼᱚ ᱱᱚᱣᱟ ᱠᱚ ᱠᱟᱹᱴᱤᱡ ᱠᱟᱹᱴᱤᱡ ᱡᱤᱱᱤᱥ ᱟᱯᱮ ᱠᱚ ᱛᱟᱞᱟᱨᱤᱧ ᱞᱟᱹᱭᱮᱜᱼᱟ᱾ ᱟᱨ ᱡᱟᱦᱟᱸ ᱥᱳᱥᱟᱞ ᱢᱤᱰᱤᱭᱟ ᱠᱚᱨᱮ ᱧᱮᱞᱚᱜᱼᱟ, ᱚᱱᱟ ᱫᱟᱹᱣᱲᱟᱹ ᱪᱮᱛᱟᱱ ᱨᱮ ᱪᱮᱫ ᱤᱛᱩᱫ ᱥᱤᱸᱫᱩᱨ ᱛᱟᱭᱚᱢ ᱦᱟᱱᱮ ᱫᱩᱞᱟᱹᱲ ᱟᱛᱮ ᱠᱚ ᱦᱟᱹᱯᱟᱹᱵᱚᱜ ᱠᱟᱱᱟ ᱪᱮ ᱠᱚ ᱪᱚᱯᱚᱜ ᱠᱟᱱᱟ᱾ ᱱᱚᱣᱟ ᱠᱤ ᱥᱚᱢᱟᱡᱽ ᱨᱮᱭᱟᱜ ᱠᱟᱱᱟ? ᱟᱢ ᱯᱩᱨᱟᱹ ᱥᱚᱢᱟᱡᱽ ᱥᱤᱠᱨᱩᱛᱤ ᱮᱢᱟᱢ ᱠᱟᱱᱟᱭ, ᱡᱟᱝ ᱦᱚᱸ ᱡᱟᱝ, ᱛᱚᱨᱚᱡ ᱦᱚᱸ ᱛᱚᱨᱚᱡ᱾ ᱪᱮᱫ ᱮ ᱢᱮᱛᱟᱫ ᱢᱮᱭᱟ? ᱡᱟᱝ ᱦᱚᱸ ᱡᱟᱝ, ᱛᱚᱨᱚᱡ ᱦᱚᱸ ᱛᱚᱨᱚᱡ᱾ ᱟᱢ ᱱᱟᱯᱟᱭ ᱛᱮ ᱜᱷᱟᱨᱚᱸᱡᱽ ᱵᱮᱱᱟᱣ ᱢᱮ ᱢᱮᱱᱛᱮ ᱚᱱᱟ ᱫᱤᱥᱚᱢ ᱦᱚᱲ ᱛᱟᱞᱟᱢ ᱨᱮᱢ ᱧᱮᱞ ᱚᱪᱚᱜ ᱠᱟᱱᱟ᱾ ᱦᱮᱸ? ᱛᱚ ᱛᱮᱦᱮᱧ ᱱᱚᱣᱟ ᱠᱟᱹᱢᱤ ᱠᱚ, ᱡᱮᱦᱮᱛᱩ ᱟᱯᱮ ᱠᱩᱲᱤ ᱠᱚᱲᱟ ᱠᱚ ᱠᱟᱱᱟ ᱯᱮ, ᱢᱟᱲᱟᱝ ᱨᱮᱜᱮ ᱱᱚᱣᱟ ᱠᱟᱛᱷᱟ ᱠᱚ ᱯᱨᱚᱢᱤᱥ ᱠᱟᱛᱮ ᱢᱮᱛᱟ ᱠᱚᱯᱮ, ᱤᱛᱩᱫ ᱥᱤᱸᱫᱩᱨ ᱡᱚᱦᱚᱜ ᱫᱚ ᱵᱮᱵᱟᱹᱲᱤᱡ ᱪᱮ ᱫᱮᱥ ᱥᱟᱢᱟᱝ ᱨᱮᱫᱚ ᱟᱞᱚ ᱜᱮ ᱦᱩᱭᱩᱜ ᱢᱟ᱾ ᱟᱨ ᱡᱟᱦᱟᱸᱭ ᱠᱚᱦᱚᱸ ᱵᱚ ᱢᱚᱬᱮ ᱦᱚᱲ ᱟᱠᱟᱱᱟ, ᱚᱱᱟ ᱦᱚᱸ ᱞᱟᱹᱭ ᱛᱟᱨᱟᱭ ᱯᱮ, ᱤᱛᱩᱫ ᱥᱤᱸᱫᱩᱨ ᱡᱚᱦᱚᱜ ᱫᱚ ᱡᱟᱦᱟᱸ ᱞᱮᱠᱟ ᱤᱛᱩᱫ ᱥᱤᱸᱫᱩᱨ ᱦᱩᱭᱩᱜᱼᱟ, ᱚᱱᱠᱟ ᱜᱮ ᱦᱩᱭᱩᱜᱼᱟ᱾ ᱚᱱᱟ ᱠᱷᱚᱱ ᱵᱟᱹᱲᱛᱤ ᱟᱹᱲᱛᱤ ᱫᱚ ᱢᱟᱱᱟ ᱜᱮᱭᱟ᱾ ᱵᱩᱡᱷᱟᱹᱣᱮᱫᱼᱟ ᱯᱮ? ᱛᱮᱬᱩ ᱵᱟᱯᱞᱟ ᱠᱟᱛᱷᱟ ᱠᱚ ᱱᱚᱣᱟ ᱠᱷᱟᱴᱚ ᱠᱷᱟᱴᱚᱧ ᱞᱟᱹᱭ ᱠᱮᱜᱼᱟ, ᱵᱷᱟᱸᱰᱟᱱ ᱠᱟᱛᱷᱟ ᱠᱚ ᱚᱱᱛᱮᱧ ᱵᱟᱹᱜᱤᱭᱟᱜ ᱠᱟᱱᱟ᱾ ᱯᱟᱨᱟᱵᱽ ᱯᱩᱱᱟᱹᱭ ᱠᱟᱛᱷᱟ ᱵᱚ ᱦᱤᱡᱩᱜᱼᱟ, ᱱᱤᱛᱚᱜ ᱫᱷᱚᱨᱚᱢ ᱨᱮᱭᱟᱜ ᱠᱟᱛᱷᱟ ᱠᱚ ᱢᱮᱱᱮᱜᱼᱟ᱾ ᱜᱩᱨᱩ ᱜᱚᱢᱠᱮ ᱫᱚ ᱛᱤᱱᱟᱹᱜ ᱠᱟᱛᱷᱟᱭ ᱢᱮᱱ ᱟᱠᱟᱫ ᱵᱟᱲᱟᱭᱟ ᱯᱮ? ᱜᱩᱨᱩ ᱜᱚᱢᱠᱮ ᱯᱮᱭᱟ ᱠᱟᱛᱷᱟᱭ ᱢᱮᱱ ᱟᱠᱟᱫᱼᱟ᱾ ᱯᱮᱭᱟ ᱠᱟᱹᱴᱩᱵ ᱮ ᱩᱫᱩᱜ ᱟᱠᱟᱫᱼᱟ, ᱯᱮᱭᱟ ᱥᱟᱨ ᱛᱮᱨᱟᱝ ᱟᱠᱟᱫᱼᱟᱭ᱾ ᱵᱟᱲᱟᱭ ᱟᱠᱟᱫ ᱪᱮ ᱯᱮ ᱵᱟᱝ? ᱯᱮᱭᱟ ᱫᱚ ᱪᱮᱫ? ᱚᱱᱮ ᱮᱛᱚᱦᱚᱵ ᱨᱮᱜᱮ ᱥᱮᱨᱮᱧ ᱱᱩᱠᱤᱱ ᱥᱟᱨ ᱛᱤᱠᱤᱱ ᱠᱤᱱ ᱥᱮᱨᱮᱧ ᱠᱮᱜᱼᱟ, ᱚᱞ, ᱨᱚᱲ, ᱫᱷᱚᱨᱚᱢ᱾ ᱯᱮᱭᱟ ᱠᱟᱛᱷᱟᱭ ᱢᱮᱱ ᱟᱠᱟᱫᱼᱟ᱾ ᱤᱧ ᱫᱚ ᱥᱮᱨᱮᱧ ᱛᱮᱫᱚ ᱵᱟᱹᱧ ᱞᱟᱹᱭᱮᱜᱼᱟ, ᱨᱚᱲ ᱛᱮᱜᱮᱧ ᱞᱟᱹᱭ ᱟᱯᱮ ᱠᱟᱱᱟ᱾ ᱯᱮᱭᱟ ᱠᱟᱛᱷᱟᱭ ᱢᱮᱱ ᱟᱠᱟᱫᱼᱟ᱾ ᱨᱚᱲ ᱦᱚᱸ ᱥᱟᱱᱛᱟᱲ ᱛᱮ ᱨᱚᱲ ᱯᱮ᱾ ᱫᱤᱫᱤ ᱛᱤᱠᱤᱱ ᱠᱤᱱ ᱢᱮᱱ ᱠᱮᱜᱼᱟ, ᱠᱚᱨᱚᱧᱡᱤᱭᱟᱹᱢ ᱥᱮᱱ ᱞᱮᱱᱠᱷᱟᱱ ᱩᱲᱤᱭᱟᱹ ᱛᱮ ᱨᱚᱲᱮᱢ ᱟᱸᱡᱚᱢ ᱠᱚᱣᱟ, ᱦᱟᱱᱟ ᱴᱟᱴᱟᱢ ᱪᱟᱞᱟᱣ ᱞᱮᱱᱠᱷᱟᱱ ᱦᱤᱱᱫᱤ ᱛᱮ ᱨᱚᱲᱮᱢ ᱟᱸᱡᱚᱢ ᱠᱚᱣᱟ᱾ ᱥᱟᱱᱛᱟᱲ ᱛᱮ ᱨᱚᱲ ᱯᱮ ᱟᱨ ᱚᱞᱪᱤᱠᱤ ᱛᱮ ᱚᱞᱚᱜ ᱯᱮ᱾ ᱚᱞ ᱠᱟᱛᱷᱟ ᱯᱮ ᱧᱟᱢ ᱠᱮᱜᱼᱟ᱾ ᱫᱷᱚᱨᱚᱢ ᱨᱮᱭᱟᱜ ᱠᱟᱛᱷᱟ ᱛᱮᱦᱮᱧ, ᱫᱷᱚᱨᱚᱢ ᱨᱮᱭᱟᱜ ᱠᱟᱛᱷᱟ ᱚᱠᱟ ᱨᱮᱦᱚᱸ ᱵᱟᱠᱚ ᱪᱟᱨᱪᱟᱦᱟ᱾ ᱫᱷᱚᱨᱚᱢ ᱨᱮᱭᱟᱜ ᱠᱟᱛᱷᱟ ᱚᱠᱟ ᱨᱮᱦᱚᱸ ᱵᱟᱠᱚ ᱪᱟᱨᱪᱟᱦᱟ, ᱵᱟᱠᱚ ᱞᱟᱹᱭᱟ᱾ ᱫᱷᱚᱨᱚᱢ, ᱮᱱᱟᱝ ᱪᱮᱫ ᱤᱧ ᱞᱟᱹᱭᱟᱫ ᱯᱮᱭᱟ, ᱫᱷᱚᱨᱚᱢ ᱫᱚ ᱪᱮᱫ? ᱵᱷᱟᱹᱜᱤ ᱠᱟᱹᱢᱤ ᱜᱮ ᱫᱷᱚᱨᱚᱢ, ᱵᱟᱹᱲᱤᱡ ᱠᱟᱹᱢᱤ ᱫᱚ ᱯᱟᱯ᱾ ᱵᱩᱡᱷᱟᱹᱣ ᱠᱮᱜᱼᱟ ᱯᱮ? ᱥᱟᱶᱛᱟ ᱨᱮᱭᱟᱜ ᱪᱮᱫ ᱪᱮᱫ ᱠᱟᱹᱢᱤ ᱢᱮᱱᱟᱜᱼᱟ? ᱡᱟᱱᱟᱢᱚᱜ ᱠᱷᱚᱱ ᱜᱩᱡᱩᱜ ᱫᱷᱟᱹᱨᱤᱡ ᱡᱟᱦᱟᱸ ᱡᱟᱦᱟᱸ ᱠᱟᱹᱢᱤ ᱢᱮᱱᱟᱜ ᱫᱚ, ᱪᱷᱩᱛ ᱦᱩᱭᱮᱱ, ᱪᱷᱟᱹᱴᱭᱟᱹᱨ ᱦᱩᱭᱮᱱ, ᱵᱟᱯᱞᱟ ᱦᱩᱭᱮᱱ, ᱵᱷᱟᱸᱰᱟᱱ ᱦᱩᱭᱮᱱ, ᱚᱱᱟ ᱫᱚ ᱫᱷᱚᱨᱚᱢ ᱨᱮᱭᱟᱜ ᱠᱟᱹᱢᱤ ᱠᱟᱱᱟ᱾ ᱟᱨ ᱚᱱᱟ ᱡᱩᱫᱤ ᱵᱷᱟᱹᱜᱤ ᱥᱟᱺᱦᱤᱡ ᱮᱢ ᱠᱟᱹᱢᱤᱭᱟ, ᱱᱟᱯᱟᱭ ᱛᱮᱢ ᱠᱟᱹᱢᱤᱭᱟ, ᱚᱱᱟ ᱫᱚ ᱫᱷᱚᱨᱚᱢ ᱨᱮᱭᱟᱜ ᱮᱢ ᱠᱟᱹᱢᱤ ᱠᱟᱱᱟ᱾ ᱟᱨ ᱡᱩᱫᱤ ᱚᱱᱟ ᱨᱮᱜᱮ ᱟᱹᱲᱡᱷᱟᱹᱣ ᱮᱢ ᱵᱮᱱᱟᱣᱮᱫᱼᱟ ᱵᱟ ᱚᱞᱚᱢ ᱵᱤᱞᱚᱢᱮᱫᱼᱟᱢ, ᱮᱱᱠᱷᱟᱱ ᱫᱚ ᱟᱢ ᱫᱚ ᱯᱟᱯ ᱮᱢ ᱠᱟᱹᱢᱤ ᱠᱟᱱᱟ᱾ ᱵᱩᱡᱷᱟᱹᱣ ᱠᱮᱜᱼᱟ ᱛᱚᱯᱮ? ᱟᱨ ᱱᱚᱣᱟ ᱟᱹᱨᱤ ᱛᱟᱞᱟ ᱛᱮᱜᱮ ᱟᱵᱚᱣᱟᱜ ᱫᱷᱚᱨᱚᱢ ᱫᱚ ᱛᱚᱞ ᱫᱚᱦᱚ ᱢᱮᱱᱟᱜᱼᱟ᱾ ᱱᱚᱜᱼᱚ ᱡᱟᱦᱟᱸ ᱠᱟᱹᱢᱤ ᱠᱟᱹᱥᱱᱤ ᱛᱟᱞᱟ ᱛᱮᱜᱮ ᱫᱷᱚᱨᱚᱢ ᱨᱮᱭᱟᱜ ᱪᱷᱟᱹᱴᱭᱟᱹᱨ ᱫᱚ᱾ ᱟᱫᱚ ᱜᱩᱨᱩ ᱜᱚᱢᱠᱮ ᱛᱟᱹᱠᱤᱱ ᱫᱚ ᱪᱮᱫ ᱠᱤᱱ ᱢᱮᱱ ᱞᱮᱫᱼᱟ ᱵᱟᱲᱟᱭᱟ ᱯᱮ? ᱫᱚᱦᱚ ᱧᱟᱢᱚᱜ ᱦᱚᱨ ᱜᱮ ᱫᱷᱚᱨᱚᱢ᱾ ᱪᱮᱫ ᱤᱧ ᱢᱮᱱ ᱠᱮᱜᱼᱟ? ᱠᱟᱹᱴᱤᱡ ᱚᱱᱛᱮ, ᱡᱮᱦᱮᱛᱩ ᱚᱠᱟ ᱨᱮᱦᱚᱸ ᱤᱧ ᱦᱚᱸ ᱵᱟᱹᱧ ᱪᱟᱨᱪᱟ ᱟᱠᱟᱫᱼᱟ, ᱛᱮᱦᱮᱧ ᱟᱯᱮ ᱜᱤᱫᱽᱨᱟᱹ ᱠᱚᱯᱮ ᱫᱩᱲᱩᱵ ᱟᱠᱟᱱᱟ, ᱦᱤᱛᱟᱹᱞ ᱯᱮ ᱯᱟᱲᱦᱟᱣ ᱟᱠᱟᱫᱼᱟ? ᱯᱟᱲᱦᱟᱣ ᱟᱠᱟᱫᱼᱟ ᱪᱮ ᱯᱮ ᱵᱟᱝ ᱜᱮ? ᱟᱨᱮ, ᱞᱚᱭᱚᱨ, ᱦᱟᱭᱚᱨ, +2, ᱢᱮᱴᱨᱤᱠ, ᱪᱮᱫ ᱠᱚ, ᱜᱨᱮᱡᱩᱭᱮᱥᱚᱱ ᱠᱚᱯᱮ ᱮᱢ ᱪᱟᱵᱟ ᱠᱮᱫ ᱜᱮᱭᱟ᱾ ᱵᱟᱯᱮ ᱯᱟᱲᱦᱟᱣ ᱟᱠᱟᱫᱼᱟ? ᱱᱤᱥᱪᱤᱛ ᱯᱮ ᱯᱟᱲᱦᱟᱣ ᱟᱠᱟᱫᱼᱟ, ᱦᱚᱭᱛᱳ ᱵᱟᱯᱮ ᱩᱭᱦᱟᱹᱨ ᱟᱠᱟᱫᱼᱟ᱾ ᱡᱟᱦᱟᱸ ᱛᱤᱱᱨᱮ ᱯᱤᱞᱪᱩ ᱛᱤᱠᱤᱱ ᱠᱤᱱ, ᱢᱟᱱᱮ, ᱦᱟᱱᱟ ᱤᱭᱟᱹ ᱠᱷᱚᱱᱟᱜ, ᱠᱟᱨᱟᱢ ᱥᱤᱨᱟᱹᱢ ᱫᱟᱨᱮ ᱠᱷᱚᱱ ᱠᱤᱱ ᱟᱬᱜᱚᱭᱮᱱᱟ ᱚᱱᱟ ᱡᱟᱹᱱᱩᱢ ᱫᱷᱩᱱ ᱛᱮ, ᱡᱟᱦᱟᱸ ᱛᱤᱱ ᱨᱮᱜᱮ ᱩᱱᱠᱩ ᱡᱟᱱᱣᱟᱨ ᱠᱚ, ᱦᱟᱹᱬᱩ ᱠᱚ ᱮᱢᱟᱱ ᱠᱚ ᱡᱚ ᱯᱟᱠᱚᱲ ᱠᱚ ᱮᱢᱟᱫ ᱠᱤᱱᱟ, ᱠᱤᱱ ᱦᱟᱨᱟ ᱤᱫᱤᱭᱮᱱᱟ, ᱡᱟᱦᱟᱸ ᱛᱤᱱᱟᱹᱜ ᱱᱩᱠᱤᱱ ᱠᱤᱱ ᱛᱟᱲᱟᱢ ᱠᱟᱱ ᱡᱚᱦᱚᱜ ᱫᱚ, ᱛᱟᱭᱚᱢ ᱫᱚ ᱱᱩᱠᱩ ᱜᱮ ᱨᱟᱹᱜᱤ ᱜᱮᱠᱚ ᱧᱮᱞ ᱠᱮᱫ ᱠᱤᱱᱟ᱾ ᱪᱮᱫ ᱞᱮᱠᱟ ᱠᱚ ᱧᱮᱞ ᱠᱮᱫ ᱠᱤᱱᱟ? ᱟᱹᱠᱤᱱ ᱦᱚᱸ ᱵᱚᱛᱚᱨ ᱦᱮᱡ ᱟᱫ ᱠᱤᱱᱟ᱾ ᱟᱫᱚ ᱚᱱᱮ ᱩᱱ ᱡᱚᱦᱚᱜ ᱠᱤᱱ ᱢᱮᱱᱮᱜᱼᱟ, "ᱫᱤᱥᱟᱹ ᱦᱟᱹᱞᱤᱧ ᱢᱮ ᱟᱵᱟ, ᱫᱚᱦᱚ ᱧᱟᱢᱚᱜ ᱦᱚᱨ, ᱯᱤᱞᱪᱩ ᱛᱤᱠᱤᱱ ᱚᱱᱠᱟ ᱟᱢ ᱠᱤᱱ ᱨᱟᱜ ᱱᱮᱦᱚᱨᱟᱫ ᱢᱮ᱾" ᱚᱠᱚᱭ ᱟᱢ ᱫᱚ? ᱩᱱᱤ ᱫᱷᱚᱨᱚᱢ ᱠᱤᱱ ᱢᱮᱛᱟᱭ ᱠᱟᱱᱟ᱾ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱟᱱᱟ ᱫᱷᱚᱨᱢᱚ, ᱞᱟᱥᱟᱬᱦᱮᱫ ᱜᱮ᱾ ᱡᱟᱦᱟᱸ ᱛᱤᱱᱨᱮ ᱚᱱᱮ ᱟᱹᱠᱤᱱ ᱵᱚᱛᱚᱨ ᱦᱮᱡ ᱟᱫ ᱠᱤᱱᱟ, ᱚᱱᱮ ᱩᱱ ᱡᱚᱦᱚᱜ ᱯᱤᱞᱪᱩ ᱛᱤᱠᱤᱱ ᱪᱮᱫ ᱠᱤᱱ ᱢᱮᱱᱮᱜᱼᱟ? "ᱫᱤᱥᱟᱹ ᱦᱟᱹᱞᱤᱧ ᱢᱮ ᱟᱵᱟ᱾" ᱟᱵᱟ ᱫᱚ ᱚᱠᱚᱭ? ᱟᱭᱳ ᱦᱚᱸ ᱠᱟᱱᱟᱭ, ᱵᱟᱵᱟ ᱦᱚᱸ ᱠᱟᱱᱟᱭ᱾ "ᱫᱤᱥᱟᱹ ᱦᱟᱹᱞᱤᱧ ᱢᱮ ᱟᱵᱟ, ᱫᱚᱦᱚ ᱧᱟᱢᱚᱜ ᱦᱚᱨ, ᱯᱤᱞᱪᱩ ᱛᱤᱠᱤᱱ ᱚᱱᱠᱟ ᱟᱢ ᱠᱤᱱ ᱨᱟᱜ ᱱᱮᱦᱚᱨᱟᱫ ᱢᱮ᱾ ᱥᱟᱨᱛᱮ ᱥᱟᱹᱜᱩᱱ ᱧᱟᱢ ᱵᱤᱱ ᱫᱩᱞᱟᱹᱲ, ᱫᱚᱦᱚ ᱧᱟᱢᱚᱜ ᱦᱚᱨ᱾" ᱟᱫᱚ ᱚᱱᱠᱟ ᱢᱮᱱ ᱠᱟᱛᱮ ᱟᱡ ᱦᱚᱸ ᱚᱸᱰᱮ ᱥᱮᱴᱮᱨᱮᱱᱟ᱾ ᱚᱠᱚᱭ? ᱩᱱᱤ ᱫᱷᱚᱨᱚᱢ᱾ ᱵᱩᱡᱷᱟᱹᱣᱮᱫᱼᱟ ᱵᱤᱱ? ᱦᱤᱦᱤᱲᱤ ᱨᱮ ᱠᱟᱹᱯᱤ ᱢᱮᱱᱟᱜ, ᱩᱜᱽᱞᱤ ᱦᱚᱸ ᱢᱮᱱᱟᱜ, ᱚᱱᱟᱛᱮ ᱟᱜ ᱥᱟᱨ ᱵᱮᱱᱟᱣ ᱵᱤᱱ, ᱟᱫᱚ ᱛᱮᱨᱟᱝ ᱵᱤᱱ᱾ ᱡᱟᱦᱟᱸ ᱨᱮᱜᱮ ᱥᱟᱨ ᱵᱤᱱ ᱧᱮᱞᱟ, ᱵᱤᱫ ᱛᱮ ᱧᱩᱨ ᱟᱠᱟᱱ, ᱫᱚᱦᱚ ᱧᱟᱢᱚᱜ ᱦᱚᱨ ᱫᱚ ᱟᱹᱵᱤᱱ ᱚᱸᱰᱮ ᱜᱮᱵᱤᱱ ᱧᱟᱢᱟ᱾ ᱚᱠᱟ ᱨᱮᱠᱤᱱ ᱧᱟᱢ ᱠᱮᱜᱼᱟ? ᱡᱟᱦᱟᱸ ᱨᱮ ᱵᱤᱫ ᱛᱮ ᱧᱩᱨ ᱟᱠᱟᱱᱟ, ᱚᱸᱰᱮ ᱠᱤᱱ᱾ ᱛᱟᱭᱚᱢ ᱪᱮᱫ ᱠᱤᱱ ᱪᱮᱠᱟ ᱠᱮᱜᱼᱟ? ᱯᱤᱞᱪᱩ ᱛᱤᱠᱤᱱ ᱚᱸᱵᱟ ᱤᱠᱲᱩᱢ ᱟᱛᱮ ᱦᱤᱦᱤᱲᱤ ᱢᱟᱱᱮ ᱦᱟᱱᱟ ᱪᱚᱴ, ᱦᱤᱦᱤᱲᱤᱭᱟᱹ ᱪᱚᱴ ᱠᱤᱱ ᱨᱟᱠᱟᱵ ᱮᱱᱟ᱾ ᱚᱸᱰᱮ ᱥᱮᱴᱮᱨᱮᱱ ᱛᱟᱭᱚᱢ ᱠᱤᱱ ᱧᱟᱢ ᱠᱮᱜᱼᱟ ᱚᱱᱟ ᱠᱚ, ᱡᱟᱦᱟᱸ ᱡᱟᱦᱟᱸ ᱞᱮᱠᱟ ᱢᱮᱱ ᱫᱟᱜ ᱠᱤᱱ ᱛᱟᱦᱮᱱᱟ, ᱠᱟᱹᱯᱤ ᱦᱚᱸᱠᱤᱱ ᱧᱟᱢ ᱠᱮᱜᱼᱟ, ᱩᱜᱽᱞᱤ ᱦᱚᱸᱠᱤᱱ ᱧᱟᱢ ᱠᱮᱜᱼᱟ, ᱟᱜ ᱥᱟᱨ ᱠᱤᱱ ᱵᱮᱱᱟᱣ ᱠᱮᱜᱼᱟ᱾ ᱛᱮᱨᱟᱝ ᱛᱮᱨᱟᱝ ᱛᱮ ᱦᱤᱦᱤᱲᱤ ᱪᱚᱴ ᱠᱷᱚᱱ ᱯᱤᱯᱤᱲᱤ ᱠᱤᱱ ᱟᱬᱜᱚᱭᱮᱱᱟ ᱟᱨ ᱥᱟᱨ ᱠᱤᱱ ᱛᱮᱨᱟᱝ ᱠᱮᱜᱼᱟ᱾ ᱟᱢ ᱜᱮᱢ ᱛᱷᱩᱢ ᱜᱚᱫᱟ, ᱟᱫᱚ ᱥᱟᱨ ᱫᱚ ᱵᱤᱫ ᱛᱮ ᱧᱩᱨᱮᱱ ᱥᱟᱨᱟᱱᱟ ᱵᱤᱨ ᱜᱟᱡᱟᱲ ᱥᱟᱨᱡᱚᱢ ᱵᱩᱴᱟᱹ ᱨᱮ᱾ ᱚᱱᱮ ᱡᱟᱦᱟᱸ ᱥᱟᱨᱡᱚᱢ ᱵᱩᱴᱟᱹ ᱨᱮ ᱧᱩᱨᱮᱱ ᱫᱚ, ᱚᱱᱮ ᱡᱟᱦᱟᱸ ᱵᱤᱫ ᱛᱮ ᱧᱩᱨᱮᱱ ᱫᱚ, ᱚᱱᱮ ᱚᱱᱟᱜᱮ ᱥᱟᱨᱮ ᱡᱚᱢ ᱠᱮᱫ ᱠᱷᱟᱹᱛᱤᱨ ᱛᱮ ᱥᱟᱨᱡᱚᱢ ᱫᱟᱨᱮ᱾ ᱟᱨ ᱚᱱᱮ ᱚᱸᱰᱮ ᱜᱮ ᱡᱟᱦᱟᱸ ᱡᱟᱦᱮᱨ ᱛᱷᱟᱱ ᱠᱟᱛᱮ ᱠᱤᱱ ᱛᱟᱦᱮᱸᱭᱮᱱ ᱫᱚ, ᱚᱱᱮ ᱚᱱᱟᱜᱮ ᱡᱟᱦᱮᱨ ᱛᱷᱟᱱ ᱫᱚ᱾ ᱚᱱᱮ ᱚᱸᱰᱮ ᱜᱮ ᱫᱚᱦᱚ ᱧᱟᱢᱚᱜ ᱦᱚᱨ ᱫᱚᱠᱤᱱ ᱧᱟᱢ ᱠᱮᱜᱼᱟ᱾ ᱚᱱᱮ ᱚᱱᱟ ᱜᱮᱠᱚ ᱢᱮᱛᱟᱜᱼᱟ ᱫᱷᱚᱨᱚᱢ ᱴᱷᱟᱶ ᱫᱚ᱾ ᱟᱵᱚᱣᱟᱜ ᱫᱷᱚᱨᱚᱢ ᱜᱟᱲ ᱫᱚ ᱚᱠᱟ? ᱡᱟᱦᱮᱨ ᱜᱟᱲ᱾